ᱚᱱᱟ ᱫᱚ ᱱᱤᱭᱟᱹ ᱫᱚ ᱢᱮᱴᱟᱨ ᱫᱚ ᱵᱟᱝ ᱠᱟᱱᱟ ᱵᱚᱞᱮ, ᱟᱢ ᱢᱟᱱᱮ ᱪᱟᱹᱠᱨᱤ ᱨᱮ ᱢᱮᱱᱟᱢ ᱠᱷᱟᱡ ᱯᱚᱨᱚᱵᱽ ᱵᱟᱢ ᱢᱟᱱᱟᱣ ᱫᱟᱲᱮᱭᱟᱜᱼᱟ᱾ ᱡᱩᱫᱤ ᱢᱤᱫ ᱫᱤᱱ ᱜᱮ ᱦᱟᱹᱡᱨᱤ ᱠᱟᱴᱟᱜ ᱛᱟᱢᱟ, ᱢᱤᱫ ᱫᱤᱱ ᱦᱟᱹᱡᱨᱤ ᱠᱟᱴᱟᱜ ᱛᱟᱢᱟ, ᱯᱚᱭᱥᱟ ᱫᱚ ᱢᱟᱨᱟᱝ ᱡᱤᱱᱤᱥ ᱵᱟᱝ ᱠᱟᱱᱟ᱾ ᱦᱮᱸ, ᱦᱮᱸ᱾ ᱛᱮᱦᱮᱧ ᱡᱩᱫᱤ ᱟᱵᱚ ᱱᱤᱭᱟᱹ ᱡᱩᱫᱤ ᱵᱚᱱ ᱢᱮᱱᱟ, ᱯᱚᱭᱥᱟ ᱵᱟᱝ, ᱛᱮᱦᱮᱧ ᱵᱟᱹᱧ ᱨᱳᱡᱽᱜᱟᱨᱟ, ᱵᱟᱹᱧ ᱠᱟᱢᱟᱣᱟ, ᱯᱚᱭᱥᱟ ᱠᱟᱴᱟᱜ ᱛᱤᱧᱟ, ᱟᱢ ᱯᱚᱨᱚᱵᱮᱢ ᱵᱟᱹᱜᱤᱭᱟ, ᱯᱚᱨᱚᱵᱽ ᱵᱟᱢ ᱢᱟᱱᱟᱣᱟ, ᱱᱤᱭᱟᱹ ᱫᱚ ᱟᱵᱚᱣᱟᱜ ᱵᱟᱹᱭ ᱵᱟᱹᱭᱛᱮ ᱥᱚᱝᱥᱠᱨᱤᱛᱤ ᱞᱚᱴᱚᱢᱚᱜ ᱛᱟᱵᱚᱱᱟ᱾ ᱟᱨ ᱠᱷᱟᱥ ᱠᱟᱨᱠᱮ ᱡᱟᱦᱟᱸ ᱛᱤᱱᱟᱹᱜ ᱜᱮ ᱡᱚᱵ ᱵᱟᱞᱟ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱜᱮ ᱢᱟᱱᱚᱛᱟᱱ ᱦᱚᱲ ᱢᱮᱱᱟᱜ ᱠᱚᱣᱟ, ᱩᱱᱠᱩ ᱛᱮᱦᱮᱧ ᱡᱩᱫᱤ ᱟᱵᱚᱣᱟᱜ ᱱᱤᱭᱟᱹ ᱥᱚᱢᱟᱡᱽ ᱨᱮ ᱵᱟᱠᱚ ᱢᱮᱫ ᱞᱩᱛᱩᱨᱚᱜᱼᱟ, ᱛᱚ ᱟᱵᱚᱣᱟᱜ ᱥᱚᱢᱟᱡᱽ ᱫᱚ ᱱᱟᱜᱟᱢ ᱨᱮ ᱟᱹᱰᱤ ᱞᱟᱛᱟᱨ ᱪᱟᱞᱟᱜ ᱛᱟᱵᱚᱱᱟ᱾ ᱪᱮᱫᱟᱜ ᱡᱮ ᱦᱚᱲ ᱠᱚ ᱢᱮᱱᱟ, ᱩᱱᱤ ᱥᱟᱦᱮᱵᱽ ᱞᱮᱠᱟᱱ ᱦᱚᱲ ᱛᱮᱦᱮᱧ ᱛᱩᱢᱫᱟᱜ ᱵᱟᱭ ᱨᱩᱭᱮᱫ ᱠᱟᱱᱛᱮ ᱩᱱᱤ ᱥᱟᱦᱮᱵᱽ ᱮ ᱵᱮᱱᱟᱣ ᱠᱟᱱᱟ᱾ ᱦᱚᱲᱟᱜ ᱨᱮ ᱜᱟᱞᱟᱛ ᱢᱮᱥᱮᱡᱽ ᱪᱟᱞᱟᱜᱼᱟ᱾ ᱚᱱᱟᱛᱮ ᱛᱮᱦᱮᱧ ᱡᱟᱦᱟᱸ ᱛᱤᱱᱟᱹᱜ ᱤᱧ ᱢᱮᱱᱟ, ᱡᱟᱦᱟᱸ ᱛᱤᱱᱟᱹᱜ ᱜᱮ ᱥᱟᱦᱮᱵᱽ ᱢᱮᱱᱟᱜ ᱠᱚᱣᱟ, ᱡᱟᱦᱟᱸ ᱛᱤᱱᱟᱹᱜ ᱜᱮ ᱟᱵᱚᱣᱟᱜ ᱨᱮᱱ ᱥᱚᱨᱠᱟᱨᱤ ᱵᱤᱵᱷᱟᱜᱽ ᱨᱮ ᱠᱟᱹᱢᱤ ᱠᱟᱱᱟ ᱠᱚ, ᱩᱱᱠᱩᱧ ᱢᱮᱛᱟ ᱠᱚᱣᱟ, ᱠᱚᱢ ᱥᱮ ᱠᱚᱢ ᱟᱵᱚᱣᱟᱜ ᱯᱚᱨᱚᱵᱽ ᱨᱮ 5 ᱫᱤᱱ ᱪᱷᱩᱴᱤ ᱦᱟᱛᱟᱣ ᱠᱟᱛᱮ, ᱪᱟᱦᱮ ᱱᱚᱛᱮ ᱦᱟᱹᱡᱨᱤ ᱠᱟᱴᱟᱜ ᱛᱟᱢ ᱥᱮ ᱡᱟᱦᱟᱱᱟᱜ, 5 ᱫᱤᱱ ᱫᱚ ᱵᱟᱝ ᱪᱤᱠᱟᱹᱜᱼᱟ, ᱵᱚᱪᱷᱚᱨ ᱨᱮᱱᱟᱜ 5 ᱫᱤᱱ, 5 ᱫᱤᱱ ᱨᱮ ᱪᱷᱩᱴᱤ ᱦᱟᱛᱟᱣ ᱛᱟᱵᱚᱱ ᱯᱮ᱾ ᱟᱨ ᱟᱯᱮ ᱠᱚᱢ ᱥᱮ ᱠᱚᱢ ᱟᱵᱚᱣᱟᱜ ᱯᱚᱨᱚᱵᱽ ᱨᱮ ᱵᱟᱲ ᱪᱟᱲ ᱠᱮ ᱦᱤᱥᱥᱟ ᱦᱟᱛᱟᱣ ᱛᱟᱵᱚᱱ ᱯᱮ, ᱛᱟᱠᱤ ᱟᱯᱮ ᱧᱮᱞᱛᱮ ᱟᱵᱚᱨᱮᱱ ᱡᱮᱱᱟᱨᱮᱥᱚᱱ ᱠᱚ ᱢᱮᱱᱟ, ᱵᱟᱝᱢᱟ ᱩᱱᱤ ᱥᱟᱦᱮᱵᱽ ᱠᱟᱱᱟᱭ, ᱩᱱᱤ ᱮᱱᱦᱚᱸ ᱩᱱᱤ ᱛᱩᱢᱫᱟᱜ ᱨᱩᱭᱮᱫᱟ, ᱩᱱᱤ ᱦᱚᱸ ᱯᱟᱹᱧᱪᱤ ᱰᱮᱸᱜᱟᱣ ᱠᱟᱱᱟ᱾ ᱛᱚ ᱢᱚᱡᱽ ᱥᱟᱸᱫᱮᱥ ᱪᱟᱞᱟᱜᱼᱟ᱾ ᱟᱨ ᱛᱤᱦᱤᱧ ᱡᱩᱫᱤ ᱤᱧ ᱦᱚᱸ ᱢᱤᱫᱴᱮᱱ ᱵᱚᱞᱮ ᱪᱷᱳᱴᱳ ᱢᱳᱴᱳᱧ ᱠᱟᱹᱢᱤᱭᱟ, ᱡᱟᱫᱟ ᱫᱚ ᱵᱟᱝ, ᱱᱤᱭᱟᱹ ᱡᱷᱟᱲᱠᱷᱚᱸᱰ ᱥᱚᱨᱠᱟᱨ ᱨᱮ ᱯᱚᱛᱷ ᱱᱤᱨᱢᱟᱱ ᱵᱤᱵᱷᱟᱜᱽ ᱨᱮ ᱤᱧᱡᱤᱱᱤᱭᱟᱨ ᱠᱟᱹᱱᱟᱹᱧ, ᱡᱩᱱᱤᱭᱟᱨ ᱤᱧᱡᱤᱱᱤᱭᱟᱨ᱾ ᱟᱪᱪᱷᱟ᱾ ᱟᱫᱚ ᱢᱟᱱᱮ ᱠᱟᱹᱢᱤ ᱢᱟ ᱢᱮᱱᱟᱜ ᱜᱮᱭᱟ, ᱠᱟᱹᱢᱤ ᱫᱚ ᱵᱟᱝ ᱪᱟᱵᱟᱜᱼᱟ᱾ ᱢᱮᱱᱠᱷᱟᱱ ᱟᱵᱚᱣᱟᱜ ᱯᱚᱨᱚᱵᱽ ᱱᱤᱭᱟᱹ ᱵᱷᱤᱛᱨᱤ ᱨᱮᱜᱮ ᱟᱵᱚᱣᱟᱜ ᱯᱚᱨᱚᱵᱽ ᱦᱚᱸ ᱢᱮᱱᱟᱜᱼᱟ᱾ ᱟᱨ ᱠᱟᱹᱴᱤᱡ ᱠᱷᱚᱱ ᱤᱧ ᱦᱟᱨᱟᱣ ᱠᱟᱱᱟ ᱱᱤᱭᱟᱹ ᱟᱛᱳ ᱥᱚᱢᱟᱡᱽ ᱨᱮ᱾ ᱟᱨ ᱚᱱᱟᱛᱮ ᱤᱧᱟᱹᱜ ᱢᱟᱭᱟᱝ ᱨᱮᱦᱚᱸ ᱵᱚᱞᱮ ᱱᱤᱭᱟᱹ ᱯᱚᱨᱚᱵᱽ ᱡᱩᱫᱤ ᱥᱚᱦᱨᱟᱭ ᱟᱸᱡᱚᱢ ᱞᱮᱠᱷᱟᱡ, ᱛᱩᱢᱫᱟᱜ ᱨᱩᱧ ᱟᱸᱡᱚᱢ ᱞᱮᱠᱷᱟᱡ ᱡᱩᱫᱟᱹ ᱜᱤᱧ ᱟᱹᱭᱠᱟᱹᱣᱟ᱾ ᱨᱮ ᱰᱩᱵᱟᱹᱣ ᱟᱠᱟᱱᱟ᱾ ᱥᱟᱱᱟᱢ ᱠᱚ ᱡᱚᱦᱟᱨ᱾ ᱛᱚ ᱤᱧ ᱦᱮᱡ ᱟᱠᱟᱱᱟ, ᱱᱚᱣᱟ ᱫᱚ ᱡᱷᱟᱲᱠᱷᱚᱸᱰ ᱯᱚᱱᱚᱛ ᱨᱮᱱᱟᱜ ᱡᱟᱢᱛᱟᱲᱟ ᱡᱮᱞᱟ ᱨᱮᱱᱟᱜ ᱜᱳᱞᱯᱟᱦᱟᱲᱤ ᱟᱹᱛᱩ ᱨᱮᱧ ᱦᱮᱡ ᱟᱠᱟᱱᱟ᱾ ᱛᱚ ᱱᱚᱰᱮ ᱥᱚᱦᱨᱟᱭ ᱯᱚᱨᱚᱵᱽ ᱟᱹᱰᱤ ᱡᱟᱢᱟᱠ ᱥᱚᱢᱟᱠ ᱠᱚ ᱢᱟᱱᱟᱣ ᱮᱫᱟ᱾ ᱤᱱᱠᱟ ᱢᱟ ᱦᱟᱸᱜ ᱩᱢ ᱠᱟᱱᱟ ᱠᱚ ᱞᱟᱦᱟ ᱨᱮᱜᱮ, ᱛᱤᱦᱤᱧ ᱫᱚ ᱡᱟᱞᱮ ᱢᱟᱦᱟ ᱠᱟᱱᱟ᱾ ᱟᱨ ᱛᱤᱦᱤᱧ ᱚᱱᱮᱧ ᱩᱫᱩᱜ ᱟᱯᱮ ᱞᱮᱠᱟ ᱟᱹᱰᱤ ᱡᱟᱹᱥᱛᱤ ᱡᱚᱢᱚᱠ ᱥᱚᱢᱚᱠ ᱱᱚᱰᱮ ᱠᱚ ᱢᱟᱱᱟᱣ ᱫᱟᱠᱚ᱾ ᱟᱹᱰᱤ ᱡᱟᱹᱥᱛᱤ ᱮᱱᱮᱡ ᱠᱩᱲᱤ ᱠᱚ ᱢᱮᱱᱟᱜ ᱠᱚᱣᱟ, ᱠᱚᱲᱟ ᱠᱚᱦᱚᱸ ᱢᱮᱱᱟᱜ ᱠᱚᱜᱮᱭᱟ ᱚᱱᱠᱟᱜᱮ᱾ ᱛᱚ ᱱᱚᱰᱮ ᱢᱮᱱᱟᱭ ᱢᱤᱫᱴᱮᱱ ᱜᱚᱢᱠᱮ ᱢᱮᱱᱟᱭ, ᱩᱱᱤ ᱥᱟᱞᱟᱜ ᱵᱚᱱ ᱜᱟᱞᱢᱟᱨᱟᱣᱟ ᱡᱮ ᱱᱚᱣᱟ ᱵᱟᱵᱚᱫ ᱛᱮᱜᱮ ᱵᱚᱱ ᱜᱟᱞᱢᱟᱨᱟᱣᱟ᱾ ᱛᱚ ᱢᱟᱥᱮ ᱞᱟᱹᱭ ᱢᱮ, ᱟᱢᱟᱜ ᱧᱩᱛᱩᱢ ᱫᱚ? ᱟᱢᱟᱜ ᱧᱩᱛᱩᱢ? ᱤᱧ ᱧᱩᱛᱩᱢ ᱞᱟᱹᱭᱟ? ᱦᱮᱸ, ᱦᱮᱸ, ᱞᱟᱹᱭ᱾ ᱤᱧ ᱧᱩᱛᱩᱢ ᱫᱚ ᱥᱩᱨᱚᱛ ᱵᱟᱥᱠᱮ, ᱜᱳᱞᱯᱟᱦᱟᱲᱤ ᱨᱮᱱ᱾ ᱚ᱾ ᱟᱫᱚ ᱱᱚᱣᱟ ᱛᱮᱦᱮᱧ ᱫᱚ ᱟᱞᱮ ᱡᱟᱞᱮ ᱢᱟᱦᱟ ᱠᱟᱱ ᱛᱟᱞᱮᱭᱟ᱾ ᱦᱮᱸ᱾ ᱟᱫᱚ ᱟᱹᱰᱤ ᱟᱹᱰᱤ ᱥᱟᱸᱜᱮ ᱞᱮ ᱢᱟᱱᱟᱣᱮᱫ ᱠᱟᱱᱟ᱾ ᱦᱮᱸ, ᱴᱷᱤᱠ ᱜᱮᱭᱟ᱾ ᱟᱨ ᱱᱚᱰᱮ ᱢᱤᱫᱴᱮᱱ ᱢᱮᱱᱟᱭ ᱛᱟᱵᱚᱱᱟ᱾ ᱟᱫᱚ ᱱᱩᱭ ᱦᱚᱸᱵᱚᱱ ᱠᱩᱞᱤᱭᱮᱭᱟ᱾ ᱢᱟᱥᱮ ᱟᱢᱟᱜ ᱩᱯᱨᱩᱢ ᱞᱟᱹᱭ ᱢᱮ᱾ ᱥᱟᱱᱟᱢ ᱠᱷᱚᱱ ᱞᱟᱦᱟᱨᱮ ᱱᱤᱭᱟᱹ ᱥᱟᱱᱛᱟᱲ ᱟᱭᱰᱚᱞ ᱨᱮ ᱡᱟᱦᱟᱸ ᱛᱤᱱᱟᱹᱜ ᱜᱮ ᱯᱷᱚᱞᱳᱣᱟᱨᱥ ᱢᱮᱱᱟᱜ ᱠᱚᱣᱟ ᱥᱮ ᱡᱟᱦᱟᱸ ᱛᱤᱱᱟᱹᱜ ᱜᱮ ᱥᱟᱵᱥᱠᱨᱟᱭᱤᱵ ᱢᱮᱱᱟᱜ ᱠᱚᱣᱟ, ᱡᱚᱛᱚ ᱜᱮ ᱟᱞᱮ ᱯᱟᱦᱴᱟ ᱠᱷᱚᱱ, ᱟᱞᱮ ᱜᱳᱞᱯᱟᱦᱟᱲᱤ ᱠᱚᱢᱤᱴᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱤᱧ ᱧᱩᱛᱩᱢ ᱫᱚ ᱦᱩᱭᱩᱜ ᱠᱟᱱᱟ ᱥᱩᱨᱮᱥ ᱠᱩᱢᱟᱨ ᱦᱮᱢᱵᱨᱚᱢ᱾ ᱟᱨ ᱱᱚᱣᱟ ᱫᱚ ᱟᱞᱮ ᱫᱚ ᱜᱳᱞᱯᱟᱦᱟᱲᱤ ᱟᱹᱛᱩ ᱠᱟᱱ ᱛᱟᱞᱮᱭᱟ, ᱡᱟᱢᱛᱟᱲᱟ ᱡᱮᱞᱟ ᱨᱮᱱᱟᱜ᱾ ᱟᱨ ᱡᱚᱛᱚ ᱠᱚᱴᱷᱮᱱ ᱱᱮᱦᱚᱨ ᱱᱤᱭᱟᱹ ᱜᱮ ᱛᱟᱦᱮᱱᱟ, ᱥᱚᱦᱨᱟᱭ ᱯᱚᱨᱚᱵᱽ ᱡᱟᱦᱟᱸ ᱵᱚᱱ ᱢᱟᱱᱟᱣᱮᱫ ᱠᱟᱱᱟ, ᱱᱤᱭᱟᱹ ᱫᱚ ᱵᱟᱡᱟᱨ ᱨᱮ ᱢᱟᱱᱟᱣ ᱠᱟᱛᱮ ᱫᱚ ᱵᱟᱝ, ᱠᱚᱢ ᱥᱮ ᱠᱚᱢ ᱟᱯᱱᱟᱨ ᱟᱛᱳ ᱨᱮ ᱡᱟᱦᱟᱸ ᱵᱚᱱ ᱢᱟᱱᱟᱣᱮᱫ ᱠᱟᱱᱟ, ᱟᱛᱳ ᱨᱮᱫᱚ ᱢᱚᱬᱮ ᱥᱤᱧ ᱢᱚᱬᱮ ᱧᱤᱫᱟᱹ ᱨᱮᱱᱟᱜ ᱠᱟᱱᱟ᱾ ᱟᱨ ᱱᱚᱝᱠᱟ ᱜᱮ ᱟᱯᱱᱟᱨ ᱴᱨᱮᱰᱤᱥᱚᱱᱟᱞ ᱞᱩᱠ ᱨᱮ ᱱᱚᱝᱠᱟ ᱜᱮ ᱦᱚᱨᱚᱜ ᱵᱟᱸᱫᱮ ᱦᱳᱱᱟ ᱪᱟᱦᱤᱭᱮ, ᱟᱨ ᱵᱚᱱ ᱢᱟᱱᱟᱣ ᱢᱟ, ᱛᱟᱠᱤ ᱦᱤᱡᱩᱜ ᱠᱟᱱ ᱱᱟᱜᱟᱢ ᱨᱮ ᱟᱵᱚᱨᱮᱱ ᱡᱟᱦᱟᱸᱭ ᱜᱤᱫᱽᱨᱟᱹ ᱠᱚ ᱧᱮᱞᱟ, ᱩᱱᱠᱩ ᱢᱮᱱᱟ ᱥᱚᱦᱨᱟᱭ ᱯᱚᱨᱚᱵᱽ ᱫᱚ ᱵᱚᱞᱮ ᱱᱚᱝᱠᱟ ᱠᱚ ᱢᱟᱱᱟᱣᱮᱫ ᱠᱟᱱ ᱛᱟᱦᱮᱱᱟ᱾ ᱟᱨ ᱠᱷᱟᱱ ᱡᱟᱦᱟᱸ ᱛᱤᱥ ᱱᱤᱛᱚᱜ ᱡᱩᱫᱤ ᱡᱷᱟᱝᱲᱮ ᱠᱟᱛᱮ ᱵᱚᱱ ᱨᱩᱭᱟ ᱛᱩᱢᱫᱟᱜ, ᱡᱷᱟᱝᱲᱮ ᱠᱟᱛᱮ ᱴᱟᱢᱟᱠ ᱵᱚᱱ ᱨᱩᱭᱟ, ᱥᱮ ᱡᱟᱦᱟᱸᱭ ᱡᱤᱱᱥ ᱯᱮᱱᱴ ᱠᱟᱛᱮ ᱡᱟᱦᱟᱸᱭ ᱠᱚ ᱮᱱᱮᱡ ᱠᱟᱱᱟ, ᱪᱮᱫ ᱠᱚ ᱢᱮᱱᱟ, ᱥᱚᱦᱨᱟᱭ ᱠᱚ ᱮᱱᱮᱡᱼᱟ, ᱛᱚ ᱦᱤᱡᱩᱜ ᱠᱟᱱ ᱡᱮᱱᱟᱨᱮᱥᱚᱱ ᱱᱤᱭᱟᱹ ᱠᱚ ᱪᱮᱫᱟ ᱵᱚᱞᱮ ᱟᱞᱮᱭᱟᱜ ᱥᱚᱦᱨᱟᱭ ᱫᱚ ᱱᱚᱝᱠᱟ ᱠᱚ ᱢᱟᱱᱟᱣᱟ᱾ ᱠᱚᱢ ᱥᱮ ᱠᱚᱢ ᱱᱤᱭᱟᱹ ᱫᱚ ᱵᱚᱸᱜᱟ ᱟᱲᱟᱝ ᱠᱟᱱ ᱛᱟᱵᱚᱱᱟ, ᱛᱩᱢᱫᱟᱜ ᱴᱟᱢᱟᱠ᱾ ᱠᱟᱱ ᱜᱮᱭᱟ᱾ ᱱᱤᱭᱟᱹ ᱫᱚ ᱠᱚᱢ ᱥᱮ ᱠᱚᱢ ᱛᱩᱢᱫᱟᱜ ᱨᱮᱵᱚᱱ ᱨᱩᱭ ᱠᱷᱟᱡ ᱠᱚᱢ ᱥᱮ ᱠᱚᱢ ᱯᱟᱹᱧᱪᱤ ᱠᱟᱛᱮ, ᱫᱷᱩᱛᱤ ᱠᱟᱛᱮ ᱵᱚᱱ ᱨᱩᱭ ᱢᱟ᱾ ᱠᱚᱢ ᱥᱮ ᱠᱚᱢ ᱟᱵᱚ ᱫᱚ ᱱᱤᱭᱟᱹ ᱫᱚ ᱵᱚᱸᱜᱟ ᱟᱲᱟᱝ ᱠᱟᱱ ᱛᱟᱵᱚᱱᱟ, ᱵᱚᱸᱜᱟ ᱥᱚᱢᱟᱱ ᱠᱟᱱᱟ᱾ ᱠᱟᱱ ᱜᱮᱭᱟ᱾ ᱱᱤᱭᱟᱹᱛᱮ ᱵᱚᱸᱜᱟ ᱠᱚ ᱟᱲᱟᱝ, ᱱᱤᱭᱟᱹ ᱵᱚᱸᱜᱟ ᱠᱚ ᱟᱸᱡᱚᱢᱟ᱾ ᱛᱮᱦᱮᱧ ᱮᱢ ᱧᱮᱞ ᱫᱟᱲᱮᱭᱟᱜᱼᱟ ᱛᱤᱱᱟᱹᱜ ᱨᱟᱹᱥᱠᱟᱹ ᱨᱮ ᱱᱚᱰᱮ ᱢᱮᱱᱟᱜ ᱠᱚᱣᱟ ᱦᱚᱲ᱾ ᱠᱚᱢ ᱥᱮ ᱠᱚᱢ ᱱᱚᱰᱮ ᱵᱟᱝ ᱫᱚ ᱵᱚᱸᱜᱟ ᱠᱚ ᱦᱮᱡ ᱟᱠᱟᱱ, ᱵᱟᱝ ᱫᱚ ᱪᱮᱫ, ᱠᱚᱢ ᱥᱮ ᱠᱚᱢ ᱩᱱᱠᱩᱣᱟᱜ ᱨᱟᱹᱥᱠᱟᱹ ᱛᱮᱜᱮ ᱱᱚᱰᱮ ᱠᱚᱢ ᱥᱮ ᱠᱚᱢ ᱟᱹᱰᱤ ᱡᱚᱢᱠᱟᱣ ᱟᱹᱭᱠᱟᱹᱜ ᱠᱟᱱᱟ᱾ ᱚᱱᱟᱛᱮ ᱡᱚᱛᱚ ᱴᱷᱮᱱ ᱱᱮᱦᱚᱨ ᱛᱟᱦᱮᱱᱟ, ᱠᱚᱢ ᱥᱮ ᱠᱚᱢ ᱥᱚᱦᱨᱟᱭ ᱵᱚᱱ ᱨᱩᱭᱟ ᱢᱟ, ᱥᱚᱦᱨᱟᱭ ᱛᱩᱢᱫᱟᱜ ᱵᱚᱱ ᱜᱚᱜ ᱠᱷᱟᱡ, ᱯᱟᱹᱧᱪᱤ ᱠᱟᱛᱮ ᱵᱚᱱ ᱜᱚᱜ ᱢᱟ᱾ ᱯᱟᱹᱧᱪᱤ ᱠᱟᱛᱮ ᱜᱮᱵᱚᱱ ᱨᱟᱹᱥᱠᱟᱹᱭ ᱢᱟ᱾ ᱟᱹᱰᱤ ᱢᱚᱡᱽ ᱥᱚᱨᱚᱥ ᱯᱚᱨᱚᱵᱽ ᱠᱟᱱ ᱛᱟᱵᱚᱱᱟ ᱥᱚᱦᱨᱟᱭ ᱯᱚᱨᱚᱵᱽ ᱫᱚ᱾ ᱟᱵᱚᱣᱟᱜ ᱟᱹᱰᱤ ᱟᱹᱰᱤ ᱱᱤᱨᱚᱲ ᱯᱚᱨᱚᱵᱽ ᱠᱟᱱ ᱛᱟᱵᱚᱱᱟ᱾ ᱟᱹᱫᱤᱵᱟᱹᱥᱤᱣᱟᱜ᱾ ᱟᱵᱚ ᱥᱟᱱᱛᱟᱲ ᱡᱚᱛᱚ ᱛᱤᱱᱟᱹᱜ ᱥᱟᱱᱛᱟᱲ ᱢᱮᱱᱟᱜ ᱵᱚᱱᱟ, ᱟᱨ ᱠᱷᱟᱥ ᱠᱟᱨᱠᱮ ᱱᱟᱦᱟᱜ ᱡᱩᱜᱽ ᱨᱮᱱ ᱠᱚᱲᱟ ᱠᱚᱧ ᱢᱮᱛᱟ ᱠᱚᱣᱟ ᱥᱮ ᱠᱩᱲᱤ ᱜᱤᱫᱽᱨᱟᱹᱧ ᱢᱮᱛᱟ ᱠᱚᱣᱟ, ᱱᱤᱛᱚᱜ ᱮᱢ ᱧᱮᱞ ᱞᱮᱠᱷᱟᱡ ᱜᱚᱴᱟ ᱫᱤᱥᱚᱢ ᱥᱚᱦᱨᱟᱭ ᱠᱚ ᱢᱟᱱᱟᱣ ᱠᱟᱱᱟ, ᱜᱚᱴᱟ ᱵᱟᱡᱟᱨ ᱠᱚ ᱮᱱᱮᱡᱼᱟ ᱥᱮ ᱫᱤᱠᱩ ᱛᱟᱞᱟ ᱨᱮᱠᱚ ᱮᱱᱮᱡᱼᱟ᱾ ᱛᱚ ᱴᱷᱤᱠ ᱜᱮᱭᱟ, ᱚᱱᱟ ᱟᱹᱰᱤ ᱢᱚᱡᱽ ᱡᱤᱱᱤᱥ ᱠᱟᱱᱟ, ᱢᱮᱱᱠᱷᱟᱱ ᱚᱸᱰᱮ ᱪᱮᱫ ᱞᱮᱠᱟ ᱡᱚᱢᱠᱟᱣ ᱠᱟᱛᱮ ᱵᱚᱱ ᱮᱱᱮᱡ ᱠᱟᱱᱟ, ᱱᱚᱰᱮ ᱟᱵᱚ ᱟᱯᱱᱟᱨ ᱟᱛᱳ ᱨᱮ ᱡᱟᱦᱟᱸ ᱯᱚᱨᱚᱵᱽ ᱦᱩᱭᱩᱜ ᱠᱟᱱᱟ, ᱚᱸᱰᱮ ᱦᱚᱸ ᱱᱚᱝᱠᱟ ᱜᱮᱵᱚᱱ ᱮᱱᱮᱡ ᱢᱟ ᱟᱨ ᱱᱚᱝᱠᱟ ᱜᱮᱵᱚᱱ ᱡᱚᱢᱠᱟᱣ ᱢᱟ, ᱱᱚᱝᱠᱟ ᱜᱮ ᱢᱚᱡᱽ ᱵᱚᱱ ᱮᱢᱟ, ᱛᱟᱠᱤ ᱟᱵᱚᱣᱟᱜ ᱥᱟᱝᱥᱠᱨᱤᱛᱤᱠ ᱱᱚᱝᱠᱟ ᱜᱮ ᱛᱟᱦᱮᱱ ᱛᱟᱵᱚᱱ ᱢᱟ ᱵᱚᱞᱮ᱾ ᱢᱤᱫᱴᱮᱱ ᱠᱟᱛᱷᱟ ᱠᱚ ᱢᱮᱱᱟ, ᱡᱟᱦᱟᱸᱭ ᱜᱮ ᱮᱱᱛᱮᱫ ᱱᱟᱣᱟ ᱡᱩᱣᱟᱹᱱ ᱠᱚᱲᱟ ᱠᱩᱲᱤ ᱥᱮ ᱡᱟᱦᱟᱸᱭ ᱥᱮᱬᱟ ᱥᱮᱬᱟ ᱦᱚᱲ ᱠᱚ ᱡᱟᱦᱟᱸᱭ ᱟᱯᱱᱟᱨ ᱫᱚᱠᱚ ᱢᱮᱱᱟ, "ᱤᱧ ᱫᱚᱧ ᱦᱟᱨᱟᱭᱮᱱᱟ, ᱪᱤᱠᱟᱹᱭᱮᱱᱟ?" ᱩᱱᱠᱩ ᱱᱚᱣᱟ ᱟᱹᱨᱤᱪᱟᱹᱞᱤ ᱡᱚᱜᱟᱣ ᱡᱚᱛᱚᱱ ᱠᱟᱛᱮ ᱪᱮᱫ ᱦᱩᱭᱩᱜᱼᱟ? ᱱᱚᱣᱟᱛᱮ 5 ᱫᱤᱱ ᱥᱚᱦᱨᱟᱭ ᱵᱚᱱ ᱢᱟᱱᱟᱣ ᱮᱫᱟ, 5 ᱫᱤᱱ ᱟᱵᱚᱣᱟᱜ ᱠᱟᱹᱢᱤ ᱰᱤᱥᱴᱟᱵᱚᱜ ᱠᱟᱱ ᱛᱟᱵᱚᱱᱟ᱾ ᱟᱭᱢᱟ ᱠᱤᱪᱷᱩ ᱠᱚ ᱨᱚᱲ ᱛᱟᱦᱮᱱᱟ ᱡᱮ ᱱᱚᱣᱟ ᱠᱚᱫᱚ ᱯᱷᱟᱞᱛᱩ ᱡᱤᱱᱤᱥ ᱠᱟᱱᱟ, ᱟᱹᱨᱤᱪᱟᱹᱞᱤ ᱠᱚᱫᱚ ᱱᱚᱣᱟ ᱫᱚᱦᱚ ᱠᱟᱛᱮ ᱠᱳᱱᱳ ᱯᱷᱟᱭᱫᱟ ᱵᱟᱹᱱᱩᱜᱼᱟ᱾ ᱛᱚ ᱪᱮᱫ ᱱᱚᱣᱟ ᱠᱚᱵᱚᱱ ᱫᱚᱦᱚ ᱞᱮᱠᱷᱟᱱ ᱟᱵᱚᱣᱟᱜ ᱯᱷᱟᱭᱫᱟ ᱢᱮᱱᱟᱜᱼᱟ, ᱥᱮ ᱱᱚᱣᱟ ᱠᱚ ᱡᱩᱫᱤ ᱵᱚᱱ ᱟᱫ ᱞᱮᱠᱷᱟᱱ ᱟᱵᱚᱣᱟᱜ ᱞᱚᱥ ᱢᱮᱱᱟᱜᱼᱟ? ᱵᱟ, ᱱᱤᱭᱟᱹ ᱡᱩᱫᱤ ᱵᱚᱱ ᱟᱫ ᱞᱮᱠᱷᱟᱱ ᱟᱹᱰᱤ ᱟᱭᱢᱟ ᱞᱚᱥ ᱢᱮᱱᱟᱜᱼᱟ᱾ ᱱᱤᱛᱚᱜ ᱱᱟᱦᱟᱜ ᱡᱩᱜᱽ ᱨᱮᱢ ᱧᱮᱞ ᱠᱚᱣᱟ ᱮᱴᱟᱜ ᱡᱟᱹᱛ ᱡᱟᱦᱟᱸ ᱫᱚ ᱟᱵᱚᱣᱟᱜ ᱠᱟᱞᱪᱟᱨ ᱪᱮᱫ ᱞᱟᱹᱜᱤᱫ ᱟᱹᱰᱤ ᱠᱚ ᱠᱩᱨᱩᱢᱩᱴᱩᱭᱮᱫ ᱠᱟᱱᱟ, ᱥᱟᱱᱛᱟᱲᱤ ᱛᱮᱠᱚ ᱨᱚᱲᱮᱫ ᱠᱟᱱᱟ, ᱥᱟᱱᱛᱟᱲᱤ ᱛᱮᱠᱚ ᱯᱟᱲᱦᱟᱜ ᱠᱟᱱᱟ, ᱢᱮᱱᱠᱷᱟᱱ ᱟᱵᱚ ᱟᱹᱰᱤ ᱛᱟᱭᱱᱚᱢ ᱨᱮ ᱢᱮᱱᱟᱜ ᱵᱚᱱᱟ᱾ ᱛᱟᱭᱱᱚᱢ ᱫᱚ ᱱᱤᱭᱟᱹ ᱤᱭᱟᱹᱛᱮ, ᱡᱟᱦᱟᱸ ᱟᱵᱚᱣᱟᱜ ᱯᱚᱨᱚᱵᱽ ᱠᱟᱱᱟ, ᱚᱱᱟ ᱯᱚᱨᱚᱵᱽ ᱟᱵᱚ ᱵᱟᱝ ᱢᱟᱱᱟᱣ ᱠᱟᱛᱮ ᱮᱴᱟᱜ ᱦᱚᱲᱟᱜ ᱯᱚᱨᱚᱵᱽ ᱵᱚᱱ ᱢᱟᱱᱟᱣᱮᱫ ᱠᱟᱱᱟ᱾ ᱛᱮᱦᱮᱧ ᱧᱮᱞ ᱠᱚᱣᱟ ᱥᱚᱨᱚᱥᱚᱛᱤ ᱵᱚᱱ ᱯᱩᱡᱟᱹᱭᱟ, ᱠᱟᱹᱞᱤ ᱵᱚᱱ ᱯᱩᱡᱟᱹᱭᱟ, ᱢᱚᱱᱥᱟ ᱵᱚᱱ ᱯᱩᱡᱟᱹᱭᱟ, ᱟᱭᱢᱟ ᱠᱤᱪᱷᱩ ᱵᱚᱱ ᱯᱩᱡᱟᱹᱭᱟ, ᱢᱮᱱᱠᱷᱟᱱ ᱟᱵᱚᱣᱟᱜ ᱯᱚᱨᱚᱵᱽ ᱨᱮᱫᱚ ᱠᱚᱲᱟ ᱠᱚᱦᱚᱸ ᱪᱷᱩᱴᱤ ᱦᱟᱛᱟᱣ ᱠᱟᱛᱮ ᱵᱟᱠᱚ ᱦᱤᱡᱩᱜᱼᱟ, ᱠᱚᱞᱮᱡᱽ ᱠᱷᱚᱱ ᱥᱮ ᱥᱠᱩᱞ ᱠᱷᱚᱱ ᱵᱟᱠᱚ ᱦᱤᱡᱩᱜᱼᱟ ᱟᱨ ᱵᱟᱠᱚ ᱢᱟᱱᱟᱣᱮᱫ ᱠᱟᱱᱟ᱾ ᱠᱚᱢ ᱥᱮ ᱠᱚᱢ ᱱᱤᱭᱟᱹ ᱫᱚ ᱟᱹᱰᱤ ᱟᱭᱢᱟ ᱞᱚᱥ, ᱢᱟᱱᱮ ᱟᱱᱮ ᱣᱟᱞᱟ ᱯᱷᱤᱭᱩᱪᱟᱨ ᱨᱮ, ᱟᱱᱮ ᱣᱟᱞᱟ ᱡᱮᱱᱟᱨᱮᱥᱚᱱ ᱞᱟᱹᱜᱤᱫ ᱟᱹᱰᱤ ᱢᱟᱨᱟᱝ ᱱᱤᱭᱟᱹ ᱟᱵᱚᱣᱟᱜ ᱠᱚᱥᱴᱚ ᱦᱤᱡᱩᱜ ᱟᱹᱭᱠᱟᱹᱜᱼᱟ ᱵᱚᱞᱮ᱾ ᱩᱱᱠᱩ ᱠᱚ ᱢᱮᱱᱟ ᱥᱚᱦᱨᱟᱭ ᱫᱚ ᱪᱮᱫ ᱠᱟᱱᱟ? ᱠᱤᱛᱟᱹᱵ ᱨᱮ ᱠᱷᱟᱹᱞᱤ ᱚᱞ ᱧᱟᱢᱚᱜᱼᱟ ᱢᱮᱱᱛᱮ ᱥᱚᱦᱨᱟᱭ ᱫᱚ ᱟᱹᱫᱤᱵᱟᱹᱥᱤᱭᱟᱜ ᱯᱚᱨᱚᱵᱽ ᱠᱟᱱᱟ, ᱢᱮᱱᱠᱷᱟᱱ ᱪᱮᱫ ᱞᱮᱠᱟ ᱠᱚ ᱢᱟᱱᱟᱣᱟ, ᱪᱮᱫ ᱞᱮᱠᱟ ᱱᱤᱭᱟᱹ ᱨᱮ ᱥᱟᱯᱟᱵ ᱢᱮᱱᱟᱜ ᱛᱟᱠᱚᱣᱟ, ᱚᱱᱟ ᱵᱟᱝ ᱠᱚ ᱧᱟᱢᱟ᱾ ᱚᱱᱟᱛᱮᱧ ᱢᱮᱱᱟ, ᱨᱚᱲ ᱢᱟ ᱱᱤᱛᱚᱜ ᱢᱟ ᱥᱟᱱᱛᱟᱲᱤ ᱛᱮ ᱫᱤᱠᱩ ᱦᱚᱸᱠᱚ ᱨᱚᱲᱮᱫ ᱠᱟᱱᱟ, ᱫᱤᱠᱩ ᱦᱚᱸᱠᱚ ᱨᱚᱲᱮᱫ ᱠᱟᱱᱟ᱾ ᱢᱮᱱᱠᱷᱟᱱ ᱮᱱᱮᱡ ᱥᱮᱨᱮᱧ ᱫᱚ ᱟᱵᱚ ᱜᱮᱵᱚᱱ ᱫᱟᱲᱮᱭᱟᱜᱼᱟ, ᱟᱵᱚᱣᱟᱜ ᱢᱟᱭᱟᱝ ᱨᱮ ᱢᱮᱱᱟᱜᱼᱟ, ᱟᱵᱚᱣᱟᱜ ᱢᱟᱭᱟᱝ ᱨᱮ ᱢᱮᱱᱟᱜᱼᱟ᱾ ᱥᱮ ᱛᱩᱢᱫᱟᱜ ᱨᱩ ᱟᱵᱚ ᱵᱚᱱ ᱫᱟᱲᱮᱭᱟᱜᱼᱟ, ᱥᱮ ᱛᱤᱨᱭᱳ ᱚᱨᱚᱝ ᱟᱵᱚ ᱵᱚᱱ ᱫᱟᱲᱮᱭᱟᱜᱼᱟ᱾ ᱱᱤᱛᱚᱜ ᱮᱢ ᱧᱮᱞ ᱠᱚᱣᱟ ᱡᱟᱦᱟᱸᱭᱴᱟᱜ ᱱᱮᱛᱟ ᱜᱮ ᱛᱩᱢᱫᱟᱜ ᱜᱚᱜᱟ ᱟᱨ ᱱᱚᱝᱠᱟ ᱟᱹᱣᱲᱤ ᱜᱮ ᱨᱩᱭᱟ ᱱᱚᱝᱠᱟ, ᱢᱮᱱᱠᱷᱟᱱ ᱟᱹᱣᱲᱤ ᱨᱩ ᱠᱟᱛᱮ ᱫᱚ ᱵᱟᱝ ᱦᱩᱭᱩᱜᱼᱟ᱾ ᱛᱩᱢᱫᱟᱜ ᱨᱮᱱᱟᱜ ᱟᱞᱟᱜᱽ ᱟᱞᱟᱜᱽ, ᱞᱟᱜᱽᱬᱮ ᱟᱞᱟᱜᱽ ᱨᱩ ᱢᱮᱱᱟᱜᱼᱟ, ᱥᱚᱦᱨᱟᱭ ᱮᱱᱮᱡ ᱟᱞᱟᱜᱽ ᱨᱩ ᱢᱮᱱᱟᱜᱼᱟ, ᱰᱟᱱᱴᱟ ᱟᱞᱟᱜᱽ ᱜᱮᱵᱚᱱ ᱨᱩᱭᱟ᱾ ᱤᱥᱠᱮ ᱵᱟᱫ ᱪᱮᱫ ᱢᱮᱱᱟᱜᱼᱟ, ᱨᱤᱸᱡᱟᱹ ᱢᱟᱛᱣᱟᱨ ᱟᱞᱟᱜᱽ ᱜᱮᱵᱚᱱ ᱨᱩᱭᱟ, ᱟᱞᱟᱜᱽ ᱫᱚᱱ ᱢᱮᱱᱟᱜᱼᱟ, ᱟᱞᱟᱜᱽ ᱥᱮᱨᱮᱧ ᱢᱮᱱᱟᱜᱼᱟ᱾ ᱫᱤᱠᱩ ᱫᱚ ᱚᱱᱟ ᱫᱚ ᱵᱟᱠᱚ ᱵᱟᱰᱟᱭᱟ᱾ ᱢᱮᱱᱠᱷᱟᱱ ᱱᱤᱭᱟᱹ ᱡᱩᱫᱤ ᱵᱟᱧᱪᱟᱣ ᱨᱮᱱᱟᱜ ᱡᱩᱫᱤ ᱡᱤᱢᱢᱮᱫᱟᱨᱤ ᱢᱮᱱᱟᱜᱼᱟ, ᱥᱮ ᱡᱟᱦᱟᱸ ᱱᱤᱭᱟᱹ ᱡᱩᱫᱤ ᱡᱟᱦᱟᱸ ᱞᱮᱠᱟ ᱵᱚᱱ ᱵᱟᱧᱪᱟᱣ ᱫᱟᱲᱮᱭᱟᱜᱼᱟ, ᱟᱵᱚ ᱱᱟᱦᱟᱜ ᱡᱩᱣᱟᱹᱱ ᱨᱮᱱ ᱠᱚᱲᱟ ᱵᱚᱱ ᱠᱚᱨᱟᱣ ᱫᱟᱲᱮᱭᱟᱜᱼᱟ᱾ ᱟᱨ ᱡᱟᱦᱟᱸ ᱛᱤᱱᱟᱹᱜ ᱚᱞᱚᱜ ᱠᱚᱲᱟ ᱢᱮᱱᱟᱜ ᱠᱚᱣᱟ ᱫᱩᱱᱤᱭᱟᱹ ᱨᱮ, ᱡᱟᱦᱟᱸ ᱨᱮᱠᱚ ᱯᱟᱲᱦᱟᱜ ᱠᱟᱱᱟ, ᱡᱟᱦᱟᱸ ᱨᱮ ᱠᱚᱞᱮᱡᱽ ᱨᱮ, ᱵᱤᱫᱮᱥ ᱨᱮᱠᱚ ᱛᱟᱦᱮᱱ ᱠᱟᱱᱟ, ᱡᱟᱦᱟᱸ ᱨᱮᱠᱚ ᱛᱟᱦᱮᱱ ᱠᱟᱱ, ᱵᱚᱞᱮ ᱵᱟᱡᱟᱨ ᱠᱚᱨᱮ, ᱠᱚᱢ ᱥᱮ ᱠᱚᱢ ᱩᱱᱠᱩ ᱴᱷᱮᱱ ᱱᱮᱦᱚᱨ ᱛᱟᱦᱮᱱᱟ, ᱠᱚᱢ ᱥᱮ ᱠᱚᱢ ᱟᱵᱚ ᱱᱤᱭᱟᱹ ᱵᱚᱱ ᱠᱮᱴᱮᱡᱚᱜ ᱢᱟ᱾ ᱟᱨ ᱱᱤᱭᱟᱹ ᱯᱚᱨᱚᱵᱽ ᱫᱚ ᱟᱵᱚᱣᱟᱜ ᱠᱟᱱᱟ, ᱱᱤᱭᱟᱹ ᱮᱴᱟᱜ ᱦᱚᱲ ᱫᱚ ᱵᱟᱝ ᱠᱟᱱᱟ᱾ ᱟᱨ ᱟᱵᱚ ᱱᱤᱭᱟᱹ ᱫᱚᱢ ᱯᱩᱨᱟᱹ ᱠᱩᱨᱩᱢᱩᱴᱩ ᱛᱮ, ᱟᱞᱮ ᱫᱚ, ᱱᱩᱭ ᱫᱚ ᱟᱞᱮ ᱨᱮᱱ ᱢᱟᱹᱡᱷᱤ ᱦᱟᱲᱟᱢ ᱠᱟᱱ ᱛᱟᱞᱮᱭᱟ᱾ ᱟᱪᱪᱷᱟ᱾ ᱟᱨ ᱱᱩᱭᱟᱜ ᱟᱹᱭᱩᱨ ᱛᱮ ᱱᱤᱛ ᱦᱟᱹᱵᱤᱡ ᱛᱮ ᱜᱟᱹᱭ ᱡᱟᱜᱟᱣ ᱠᱚ, ᱟᱞᱮ ᱮᱠᱫᱚᱢ ᱯᱩᱨᱟᱹ ᱢᱚᱡᱽ ᱞᱮ ᱡᱟᱜᱟᱣ ᱠᱚᱣᱟ᱾ ᱪᱮᱫ ᱞᱮᱠᱟ ᱟᱵᱚᱣᱟᱜ ᱯᱚᱨᱚᱵᱽ ᱨᱮ ᱪᱮᱫ ᱞᱮᱠᱟ ᱨᱤᱛᱤ ᱨᱮᱣᱟᱡᱽ ᱢᱮᱱᱟᱜ ᱛᱟᱵᱚᱱᱟ, ᱵᱚᱞᱮ ᱩᱢ ᱦᱤᱞᱳᱜ ᱠᱷᱚᱱ ᱜᱮ ᱜᱟᱹᱭ ᱡᱟᱜᱟᱣ ᱦᱩᱭᱩᱜᱼᱟ, ᱜᱚᱴ ᱯᱩᱡᱟᱹ ᱠᱷᱚᱱ, ᱩᱱ ᱦᱤᱞᱳᱜ ᱠᱷᱚᱱ ᱜᱮ ᱟᱞᱮ ᱱᱩᱭᱟᱜ ᱟᱹᱭᱩᱨ ᱛᱮ᱾ ᱟᱨ ᱱᱟᱦᱟᱜ ᱡᱩᱜᱽ ᱨᱮ ᱠᱟᱹᱴᱤᱡ ᱠᱟᱹᱴᱤᱡ ᱠᱚᱲᱟ ᱜᱤᱫᱽᱨᱟᱹ ᱱᱤᱛᱚᱝ ᱠᱩᱞᱤ ᱠᱚ ᱛᱟᱞᱮᱭᱟ ᱥᱮ, ᱜᱟᱹᱭ ᱪᱮᱫ ᱞᱮᱠᱟ ᱠᱚ ᱡᱟᱜᱟᱣ ᱠᱚᱣᱟ, ᱩᱱᱠᱩ ᱡᱚᱛᱚ ᱠᱚ ᱞᱟᱹᱭ ᱢᱟ᱾ ᱟᱫᱚ ᱱᱤᱭᱟᱹ ᱫᱚᱧ ᱢᱮᱱᱟ, ᱡᱚᱛᱚ ᱦᱚᱲ ᱴᱷᱮᱱ ᱱᱚᱝᱠᱟᱱ ᱦᱩᱭᱩᱜ ᱫᱚᱨᱠᱟᱨ᱾ ᱡᱚᱛᱚ ᱟᱵᱚᱣᱟᱜ ᱛᱤᱱᱟᱹᱜ ᱥᱚᱢᱟᱡᱽ ᱨᱮ ᱢᱮᱱᱟᱜ, ᱡᱚᱛᱚ ᱱᱚᱝᱠᱟ ᱦᱩᱭᱩᱜ ᱫᱚᱨᱠᱟᱨ᱾ ᱟᱨ ᱟᱵᱚᱣᱟᱜ ᱱᱤᱭᱟᱹ ᱡᱩᱢᱤᱫ ᱵᱟᱝ ᱛᱮᱜᱮ ᱱᱤᱛ ᱟᱵᱚ ᱫᱚ ᱵᱟᱝ ᱫᱚ ᱪᱷᱩᱴᱤ ᱵᱚᱱ ᱧᱟᱢᱮᱫ ᱠᱟᱱᱟ, ᱵᱟᱝ ᱫᱚ ᱪᱮᱫ ᱵᱚᱱ ᱧᱟᱢᱮᱫ ᱠᱟᱱᱟ᱾ ᱡᱩᱫᱤ ᱡᱚᱛᱚ ᱦᱚᱲ ᱱᱚᱝᱠᱟ ᱜᱮ ᱴᱨᱮᱰᱤᱥᱚᱱᱟᱞ ᱨᱩᱯ ᱨᱮ ᱡᱚᱛᱚ ᱵᱚᱱ ᱱᱚᱝᱠᱟ ᱵᱚᱱ ᱢᱟᱱᱟᱣᱟ, ᱛᱚ ᱚᱵভিᱭᱟᱥᱞᱤ ᱥᱚᱨᱠᱟᱨ ᱢᱤᱫ ᱫᱤᱱ ᱟᱵᱚ ᱪᱷᱩᱴᱤ ᱮᱢᱟ ᱵᱚᱱᱟ ᱟᱨ ᱟᱵᱚ ᱢᱤᱫ ᱱᱤᱭᱟᱹ ᱨᱮᱱᱟᱜ ᱯᱷᱟᱭᱫᱟ ᱵᱚᱱ ᱦᱟᱛᱟᱣ ᱫᱟᱲᱮᱭᱟᱜᱼᱟ᱾ ᱱᱤᱭᱟᱹ ᱵᱚᱱ ᱧᱟᱢ, ᱟᱵᱚ ᱱᱤᱛᱚᱜ ᱫᱚ ᱜᱚᱴᱷᱚᱱ ᱜᱮ ᱵᱟᱹᱱᱩᱜ ᱛᱟᱵᱚᱱᱟ, ᱵᱚᱞᱮ ᱟᱵᱚ ᱛᱤᱥ ᱵᱚᱱ ᱥᱚᱦᱨᱟᱭᱚᱜ ᱠᱟᱱᱟ ᱟᱨ ᱪᱮᱫ ᱵᱚᱱ ᱥᱮᱨᱮᱧᱮᱫ ᱠᱟᱱᱟ᱾ ᱵᱩᱡᱷᱟᱹᱣ? ᱚᱱᱟᱛᱮ ᱠᱚᱢ ᱥᱮ ᱠᱚᱢ ᱟᱵᱚ ᱱᱤᱭᱟᱹ ᱥᱟᱝᱥᱠᱨᱤᱛᱤᱠ ᱞᱟᱠᱪᱟᱨ ᱠᱮᱴᱮᱡ ᱫᱚᱨᱠᱟᱨ᱾ ᱟᱨ ᱟᱢ ᱡᱟᱦᱟᱸᱢ ᱢᱮᱱ ᱠᱮᱫᱟ ᱵᱚᱞᱮ ᱱᱤᱭᱟᱹ ᱟᱵᱚ ᱛᱤᱱᱟᱹᱜ ᱫᱚᱨᱠᱟᱨᱟ, ᱵᱚᱞᱮ ᱟᱹᱰᱤ ᱟᱭᱢᱟ ᱫᱚᱨᱠᱟᱨ ᱢᱮᱱᱟᱜᱼᱟ᱾ ᱟᱨ ᱟᱵᱚᱣᱟᱜ ᱡᱩᱫᱤ ᱥᱚᱝᱥᱠᱨᱤᱛᱤ ᱵᱟᱧᱪᱟᱣ ᱢᱮᱱᱟᱜᱼᱟ, ᱟᱵᱚ ᱱᱤᱭᱟᱹ ᱮᱱᱮᱡ ᱥᱮᱨᱮᱧ ᱛᱮᱜᱮ ᱵᱟᱧᱪᱟᱣ ᱢᱮᱱᱟᱜᱼᱟ᱾ ᱟᱪᱪᱷᱟ ᱜᱚᱢᱠᱮ, ᱢᱤᱫᱴᱮᱱ ᱡᱮᱢᱚᱱ ᱠᱟᱛᱷᱟ ᱢᱤᱫᱴᱮᱱ ᱢᱮᱱ ᱠᱮᱜᱼᱟᱢ ᱡᱮ ᱱᱚᱣᱟ ᱥᱚᱦᱨᱟᱭ ᱯᱚᱨᱚᱵᱽ ᱨᱮ ᱪᱷᱩᱴᱤ ᱵᱟᱵᱚᱱ ᱧᱟᱢᱮᱜᱼᱟ, ᱱᱚᱝᱠᱟ ᱟᱵᱚ ᱡᱚᱢᱚᱠ ᱥᱚᱢᱚᱠ ᱵᱟᱵᱚᱱ ᱢᱟᱱᱟᱣᱮᱫ ᱛᱮ ᱩᱱᱟᱹᱜ ᱵᱷᱮᱞᱩ ᱵᱟᱵᱚᱱ ᱮᱢᱟᱣᱟᱜ ᱠᱟᱱ ᱛᱮ᱾ ᱛᱚ ᱚᱱᱟᱜᱮ ᱢᱮᱱ ᱛᱟᱦᱮᱱᱟᱠᱚ ᱱᱚᱠᱨᱤ ᱪᱟᱹᱠᱨᱤ ᱦᱚᱲ ᱥᱮ ᱟᱨᱦᱚᱸ ᱡᱟᱦᱟᱸ ᱠᱳᱢᱯᱟᱱᱤ ᱠᱚᱨᱮ ᱠᱚ ᱢᱮᱱᱟᱜ ᱠᱚᱣᱟ ᱥᱮ ᱟᱭᱢᱟ ᱡᱟᱦᱟᱸ ᱠᱚᱨᱮ ᱢᱮᱱᱟᱜ ᱠᱚᱣᱟ, ᱯᱷᱮᱠᱴᱨᱤ ᱠᱚᱨᱮ ᱠᱚ ᱠᱟᱹᱢᱤᱭᱟ ᱥᱮ ᱡᱟᱦᱟᱸ ᱠᱚᱨᱮ ᱜᱮ, ᱩᱱᱠᱩ ᱠᱚ ᱢᱮᱱᱟᱠᱚ ᱡᱮ ᱪᱷᱩᱴᱤ ᱵᱟᱝ ᱧᱟᱢᱚᱜ ᱠᱟᱱᱟ, ᱚᱱᱟ ᱠᱷᱟᱹᱛᱤᱨ ᱛᱮ ᱩᱱᱠᱩ ᱚᱲᱟᱜ ᱵᱟᱠᱚ ᱦᱤᱡᱩᱜ ᱠᱚ ᱨᱮᱵᱮᱱᱚᱜ ᱛᱟᱦᱮᱱᱟ, ᱪᱮᱫᱟᱜ ᱥᱮ ᱦᱟᱹᱡᱨᱤ ᱩᱱᱠᱩᱣᱟᱜ ᱠᱟᱴᱟᱜᱼᱟ, ᱚᱱᱠᱟ ᱠᱚ ᱦᱩᱫᱤᱥ ᱛᱟᱦᱮᱱᱟ᱾ ᱛᱚ ᱚᱱᱟ ᱵᱟᱵᱚᱫ ᱛᱮ ᱢᱤᱫ ᱵᱟᱨ ᱠᱟᱛᱷᱟ᱾ ᱥᱟᱹᱨᱤ ᱠᱟᱛᱷᱟ ᱠᱟᱱ ᱜᱮᱭᱟ᱾ ᱟᱨ ᱱᱚᱠᱨᱤ ᱪᱟᱹᱠᱨᱤ ᱦᱚᱲ ᱞᱟᱹᱜᱤᱫ ᱢᱤᱫᱴᱮᱱ ᱟᱹᱰᱤ ᱢᱟᱨᱟᱝ ᱠᱟᱛᱷᱟ ᱠᱟᱱᱟ, ᱩᱱᱠᱩᱣᱟᱜ ᱛᱟᱨᱮᱱ ᱨᱮ ᱟᱹᱰᱤ ᱢᱟᱨᱟᱝ ᱥᱚᱨᱠᱟᱨᱟᱜ ᱡᱤᱢᱢᱮᱫᱟᱨᱤ ᱢᱮᱱᱟᱜᱼᱟ, ᱵᱚᱞᱮ ᱠᱟᱹᱢᱤ ᱢᱟ ᱦᱩᱭᱩᱜ ᱜᱮᱭᱟ, ᱢᱮᱱᱠᱷᱟᱱ ᱟᱵᱚᱣᱟᱜ ᱯᱚᱨᱚᱵᱽ ᱦᱚᱸ ᱢᱟᱱᱟᱣ ᱫᱚᱨᱠᱟᱨ ᱠᱟᱱ ᱜᱮᱭᱟ᱾ ᱤᱧ ᱦᱚᱸ ᱢᱤᱫᱴᱮᱱ ᱵᱚᱞᱮ ᱪᱷᱳᱴᱳ ᱢᱳᱴᱳᱧ ᱠᱟᱹᱢᱤᱭᱟ, ᱡᱟᱫᱟ ᱫᱚ ᱵᱟᱝ᱾ ᱱᱤᱭᱟᱹ ᱡᱷᱟᱲᱠᱷᱚᱸᱰ ᱥᱚᱨᱠᱟᱨ ᱨᱮ ᱯᱚᱛᱷ ᱱᱤᱨᱢᱟᱱ ᱵᱤᱵᱷᱟᱜᱽ ᱨᱮ ᱤᱧᱡᱤᱱᱤᱭᱟᱨ ᱠᱟᱹᱱᱟᱹᱧ, ᱡᱩᱱᱤᱭᱟᱨ ᱤᱧᱡᱤᱱᱤᱭᱟᱨ᱾ ᱟᱪᱪᱷᱟ᱾ ᱟᱫᱚ ᱢᱟᱱᱮ ᱠᱟᱹᱢᱤ ᱢᱟ ᱢᱮᱱᱟᱜ ᱜᱮᱭᱟ, ᱠᱟᱹᱢᱤ ᱫᱚ ᱵᱟᱝ ᱪᱟᱵᱟᱜᱼᱟ᱾ ᱢᱮᱱᱠᱷᱟᱱ ᱟᱵᱚᱣᱟᱜ ᱯᱚᱨᱚᱵᱽ ᱱᱤᱭᱟᱹ ᱵᱷᱤᱛᱨᱤ ᱨᱮᱜᱮ ᱟᱵᱚᱣᱟᱜ ᱯᱚᱨᱚᱵᱽ ᱦᱚᱸ ᱢᱮᱱᱟᱜᱼᱟ᱾ ᱟᱨ ᱠᱟᱹᱴᱤᱡ ᱠᱷᱚᱱ ᱤᱧ ᱦᱟᱨᱟᱣ ᱠᱟᱱᱟ ᱱᱤᱭᱟᱹ ᱟᱛᱳ ᱥᱚᱢᱟᱡᱽ ᱨᱮ᱾ ᱟᱨ ᱚᱱᱟᱛᱮ ᱤᱧᱟᱹᱜ ᱢᱟᱭᱟᱝ ᱨᱮᱦᱚᱸ ᱵᱚᱞᱮ ᱱᱤᱭᱟᱹ ᱯᱚᱨᱚᱵᱽ ᱡᱩᱫᱤ ᱥᱚᱦᱨᱟᱭ ᱟᱸᱡᱚᱢ ᱞᱮᱠᱷᱟᱡ, ᱛᱩᱢᱫᱟᱜ ᱨᱩᱧ ᱟᱸᱡᱚᱢ ᱞᱮᱠᱷᱟᱡ ᱡᱩᱫᱟᱹ ᱜᱤᱧ ᱟᱹᱭᱠᱟᱹᱣᱟ᱾ ᱛᱮᱦᱮᱧ ᱤᱧ ᱢᱟᱱᱮ ᱰᱤᱭᱩᱴᱤ ᱵᱟᱝ ᱪᱟᱞᱟᱣ ᱠᱟᱛᱮ ᱱᱚᱣᱟ ᱥᱚᱦᱨᱟᱭ ᱯᱚᱨᱚᱵᱽ ᱢᱟᱱᱟᱣ ᱨᱮ ᱢᱤᱱᱟᱹᱧᱟ᱾ ᱟᱨ ᱟᱹᱰᱤ ᱠᱚᱥᱴᱚ ᱜᱮ ᱟᱹᱭᱠᱟᱹᱜᱼᱟ ᱪᱷᱩᱴᱤ ᱵᱟᱝ ᱤᱭᱟᱹᱛᱮ᱾ ᱥᱟᱹᱨᱤ ᱥᱟᱹᱨᱤ ᱟᱵᱚᱨᱮᱱ ᱡᱟᱦᱟᱸ ᱠᱟᱹᱢᱤ ᱠᱟᱱᱟ ᱠᱚ, ᱩᱱᱠᱩ ᱟᱹᱰᱤ ᱠᱚᱥᱴᱚ ᱠᱚ ᱵᱩᱡᱷᱟᱹᱣᱮᱫ ᱠᱟᱱᱟ, ᱡᱟᱦᱟᱸᱭ ᱠᱚᱫᱚ ᱥᱟᱺᱜᱤᱧ ᱨᱮ ᱢᱮᱱᱟᱜ ᱠᱚᱣᱟ᱾ ᱡᱟᱦᱟᱸᱭ ᱪᱮᱱᱱᱟᱭ ᱨᱮ ᱢᱮᱱᱟᱭᱟ, ᱡᱟᱦᱟᱸᱭ ᱫᱚ ᱟᱵᱚ ᱠᱷᱚᱡ ᱥᱟᱺᱜᱤᱧ ᱨᱮ, ᱥᱟᱺᱜᱤᱧ ᱫᱤᱥᱚᱢ ᱨᱮ ᱢᱮᱱᱟᱭᱟ, ᱛᱚ ᱩᱱᱤ ᱫᱚ ᱢᱟᱱᱮ ᱪᱤᱠᱟ ᱠᱟᱛᱮ ᱦᱤᱡᱩᱜᱼᱟ? ᱚᱱᱟ ᱚᱱᱟᱛᱮ ᱟᱹᱰᱤ ᱠᱚᱥᱴᱚ ᱜᱮᱭᱟ᱾ ᱤᱧ ᱫᱚ ᱫᱷᱟᱱᱵᱟᱫᱽ ᱨᱮ ᱢᱤᱱᱟᱹᱧᱟ, ᱢᱟᱱᱮ ᱡᱮ ᱨᱮ ᱢᱤᱱᱟᱹᱧᱟ, ᱡᱮ ᱯᱳᱥᱴ ᱨᱮ, ᱯᱟᱛᱷᱚᱨᱤᱭᱟ ᱵᱤᱵᱷᱟᱜᱽ ᱨᱮ᱾ ᱢᱮᱱᱠᱷᱟᱱ ᱫᱷᱟᱱᱵᱟᱫᱽ ᱢᱟ ᱥᱩᱨ ᱜᱮᱭᱟ, ᱚᱱᱟᱛᱮ ᱤᱧ ᱦᱮᱡ ᱟᱠᱟᱱᱟ, ᱜᱟᱯᱟ ᱦᱚᱸᱧ ᱪᱟᱞᱟᱣ ᱫᱟᱲᱮᱭᱟᱜᱼᱟ ᱥᱮ ᱢᱮᱭᱟᱝ ᱦᱚᱸᱧ ᱪᱟᱞᱟᱣ ᱫᱟᱲᱮᱭᱟᱜᱼᱟ᱾ ᱢᱮᱱᱠᱷᱟᱱ ᱡᱟᱦᱟᱸᱭ ᱥᱟᱺᱜᱤᱧ ᱨᱮ ᱢᱮᱱᱟᱜ ᱠᱚᱣᱟ, ᱟᱪᱪᱷᱟ, ᱦᱮᱸ, ᱴᱷᱤᱠ ᱜᱮᱭᱟ᱾ ᱡᱟᱦᱟᱸᱭ ᱥᱟᱺᱜᱤᱧ ᱨᱮ ᱢᱮᱱᱟᱜ ᱠᱚᱣᱟ, ᱩᱱᱠᱩ ᱵᱟᱠᱚ ᱦᱮᱡ ᱫᱟᱲᱮᱭᱟᱜ ᱠᱟᱱᱟ᱾ ᱚᱱᱟᱛᱮ ᱱᱤᱭᱟᱹ ᱫᱚ ᱢᱮᱴᱟᱨ ᱫᱚ ᱵᱟᱝ ᱠᱟᱱᱟ ᱵᱚᱞᱮ, ᱟᱢ ᱢᱟᱱᱮ ᱪᱟᱹᱠᱨᱤ ᱨᱮ ᱢᱮᱱᱟᱢ ᱠᱷᱟᱡ ᱯᱚᱨᱚᱵᱽ ᱵᱟᱢ ᱢᱟᱱᱟᱣ ᱫᱟᱲᱮᱭᱟᱜᱼᱟ᱾ ᱡᱩᱫᱤ ᱢᱤᱫ ᱫᱤᱱ ᱜᱮ ᱦᱟᱹᱡᱨᱤ ᱠᱟᱴᱟᱜ ᱛᱟᱢᱟ, ᱢᱤᱫ ᱫᱤᱱ ᱦᱟᱹᱡᱨᱤ ᱠᱟᱴᱟᱜ ᱛᱟᱢᱟ, ᱯᱚᱭᱥᱟ ᱫᱚ ᱢᱟᱨᱟᱝ ᱡᱤᱱᱤᱥ ᱵᱟᱝ ᱠᱟᱱᱟ᱾ ᱛᱮᱦᱮᱧ ᱡᱩᱫᱤ ᱟᱵᱚ ᱱᱤᱭᱟᱹ ᱡᱩᱫᱤ ᱵᱚᱱ ᱢᱮᱱᱟ, ᱯᱚᱭᱥᱟ ᱵᱟᱝ, ᱛᱮᱦᱮᱧ ᱵᱟᱹᱧ ᱨᱳᱡᱽᱜᱟᱨᱟ, ᱵᱟᱹᱧ ᱠᱟᱢᱟᱣᱟ, ᱯᱚᱭᱥᱟ ᱠᱟᱴᱟᱜ ᱛᱤᱧᱟ, ᱟᱨ ᱯᱚᱨᱚᱵᱮᱢ ᱵᱟᱹᱜᱤᱭᱟ, ᱯᱚᱨᱚᱵᱽ ᱵᱟᱢ ᱢᱟᱱᱟᱣᱟ, ᱱᱤᱭᱟᱹ ᱫᱚ ᱟᱵᱚᱣᱟᱜ ᱵᱟᱹᱭ ᱵᱟᱹᱭᱛᱮ ᱥᱚᱝᱥᱠᱨᱤᱛᱤ ᱞᱚᱴᱚᱢᱚᱜ ᱛᱟᱵᱚᱱᱟ᱾ ᱟᱨ ᱠᱷᱟᱥ ᱠᱟᱨᱠᱮ ᱡᱟᱦᱟᱸ ᱛᱤᱱᱟᱹᱜ ᱜᱮ ᱡᱚᱵ ᱵᱟᱞᱟ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱜᱮ ᱢᱟᱱᱚᱛᱟᱱ ᱦᱚᱲ ᱢᱮᱱᱟᱜ ᱠᱚᱣᱟ, ᱩᱱᱠᱩ ᱛᱮᱦᱮᱧ ᱡᱩᱫᱤ ᱟᱵᱚᱣᱟᱜ ᱱᱤᱭᱟᱹ ᱥᱚᱢᱟᱡᱽ ᱨᱮ ᱵᱟᱠᱚ ᱢᱮᱫ ᱞᱩᱛᱩᱨᱚᱜᱼᱟ, ᱛᱚ ᱟᱵᱚᱣᱟᱜ ᱥᱚᱢᱟᱡᱽ ᱫᱚ ᱱᱟᱜᱟᱢ ᱨᱮ ᱟᱹᱰᱤ ᱞᱟᱛᱟᱨ ᱪᱟᱞᱟᱜ ᱛᱟᱵᱚᱱᱟ᱾ ᱪᱮᱫᱟᱜ ᱡᱮ ᱦᱚᱲ ᱠᱚ ᱢᱮᱱᱟ, ᱩᱱᱤ ᱥᱟᱦᱮᱵᱽ ᱞᱮᱠᱟᱱ ᱦᱚᱲ ᱛᱮᱦᱮᱧ ᱛᱩᱢᱫᱟᱜ ᱵᱟᱭ ᱨᱩᱭᱮᱫ ᱠᱟᱱ ᱛᱮ ᱩᱱᱤ ᱥᱟᱦᱮᱵᱽ ᱮ ᱵᱮᱱᱟᱣ ᱠᱟᱱᱟ᱾ ᱦᱚᱲᱟᱜ ᱨᱮ ᱜᱟᱞᱟᱛ ᱢᱮᱥᱮᱡᱽ ᱪᱟᱞᱟᱜᱼᱟ᱾ ᱚᱱᱟᱛᱮ ᱛᱮᱦᱮᱧ ᱡᱟᱦᱟᱸ ᱛᱤᱱᱟᱹᱜ ᱤᱧ ᱢᱮᱱᱟ, ᱡᱟᱦᱟᱸ ᱛᱤᱱᱟᱹᱜ ᱜᱮ ᱥᱟᱦᱮᱵᱽ ᱢᱮᱱᱟᱜ ᱠᱚᱣᱟ, ᱡᱟᱦᱟᱸ ᱛᱤᱱᱟᱹᱜ ᱜᱮ ᱟᱵᱚᱣᱟᱜ ᱨᱮᱱ ᱥᱚᱨᱠᱟᱨᱤ ᱵᱤᱵᱷᱟᱜᱽ ᱨᱮ ᱠᱟᱹᱢᱤ ᱠᱟᱱᱟ ᱠᱚ, ᱩᱱᱠᱩᱧ ᱢᱮᱛᱟ ᱠᱚᱣᱟ, ᱠᱚᱢ ᱥᱮ ᱠᱚᱢ ᱟᱵᱚᱣᱟᱜ ᱯᱚᱨᱚᱵᱽ ᱨᱮ 5 ᱫᱤᱱ ᱪᱷᱩᱴᱤ ᱦᱟᱛᱟᱣ ᱠᱟᱛᱮ, ᱪᱟᱦᱮ ᱱᱚᱛᱮ ᱦᱟᱹᱡᱨᱤ ᱠᱟᱴᱟᱜ ᱛᱟᱢ ᱥᱮ ᱡᱟᱦᱟᱱᱟᱜ, 5 ᱫᱤᱱ ᱫᱚ ᱵᱟᱝ ᱪᱤᱠᱟᱹᱜᱼᱟ, ᱵᱚᱪᱷᱚᱨ ᱨᱮᱱᱟᱜ 5 ᱫᱤᱱ, 5 ᱫᱤᱱ ᱨᱮ ᱪᱷᱩᱴᱤ ᱮᱢᱟ ᱛᱟᱵᱚᱱ ᱯᱮ᱾ ᱟᱨ ᱟᱯᱮ ᱠᱚᱢ ᱥᱮ ᱠᱚᱢ ᱟᱵᱚᱣᱟᱜ ᱯᱚᱨᱚᱵᱽ ᱨᱮ ᱵᱟᱲ ᱪᱟᱲ ᱠᱮ ᱦᱤᱥᱥᱟ ᱦᱟᱛᱟᱣ ᱛᱟᱵᱚᱱ ᱯᱮ, ᱛᱟᱠᱤ ᱟᱯᱮ ᱧᱮᱞᱛᱮ ᱟᱵᱚᱨᱮᱱ ᱡᱮᱱᱟᱨᱮᱥᱚᱱ ᱠᱚ ᱢᱮᱱᱟ, ᱵᱟᱝᱢᱟ ᱩᱱᱤ ᱥᱟᱦᱮᱵᱽ ᱠᱟᱱᱟᱭ, ᱩᱱᱤ ᱮᱱᱦᱚᱸ ᱩᱱᱤ ᱛᱩᱢᱫᱟᱜ ᱨᱩᱭᱮᱫᱟ, ᱩᱱᱤ ᱦᱚᱸ ᱯᱟᱹᱧᱪᱤ ᱰᱮᱸᱜᱟᱣ ᱠᱟᱱᱟ᱾ ᱛᱚ ᱢᱚᱡᱽ ᱥᱟᱸᱫᱮᱥ ᱪᱟᱞᱟᱜᱼᱟ᱾ ᱟᱨ ᱛᱤᱦᱤᱧ ᱡᱩᱫᱤ ᱟᱵᱚ ᱜᱮ ᱵᱚᱱ ᱛᱟᱭᱚᱢ ᱨᱮᱵᱚᱱ ᱛᱟᱦᱮᱱᱟ, ᱛᱚ ᱩᱱᱠᱩ ᱢᱮᱱᱟ, "ᱥᱚᱦᱨᱟᱭ ᱫᱚ ᱩᱱᱠᱩ ᱵᱩᱞ ᱢᱟᱛᱟᱞ ᱦᱚᱲᱟᱜ ᱠᱟᱱᱟ᱾" ᱟᱞᱮᱧ ᱞᱟᱹᱭ ᱢᱟ, ᱟᱞᱮᱧ ᱞᱟᱹᱭ ᱢᱟ, ᱟᱞᱮ ᱡᱟᱦᱟᱸ ᱛᱤᱱᱟᱹᱜ ᱠᱚᱲᱟ ᱢᱮᱱᱟᱜ ᱠᱚᱣᱟ ᱤᱧᱟᱹᱜ ᱟᱹᱭᱩᱨ ᱛᱮ, ᱤᱧ ᱠᱷᱚᱱ ᱡᱟᱦᱟᱸ ᱛᱤᱱᱟᱹᱜ ᱡᱩᱱᱤᱭᱟᱨ ᱢᱮᱱᱟᱜ ᱠᱚᱣᱟ, ᱡᱚᱛᱚ ᱤᱧᱟᱹᱜ ᱟᱹᱭᱩᱨ ᱛᱮ ᱜᱟᱹᱭ ᱞᱮ ᱡᱟᱜᱟᱣ ᱠᱚᱣᱟ᱾ ᱟᱨ ᱜᱟᱹᱭ ᱡᱟᱜᱟᱣ ᱨᱮ ᱥᱮᱛᱟᱜ 2 ᱵᱟᱡᱮ ᱠᱷᱚᱱ ᱞᱮ ᱡᱟᱜᱟᱣ ᱠᱚᱣᱟ, ᱥᱮ ᱟᱹᱭᱩᱵ ᱠᱷᱚᱱ ᱞᱮ ᱜᱚᱴ ᱯᱩᱡᱟᱹ ᱦᱩᱭᱩᱜᱼᱟ, ᱩᱱ ᱠᱷᱚᱱ ᱞᱮ ᱡᱟᱜᱟᱣ ᱠᱚᱣᱟ᱾ ᱟᱨ ᱜᱚᱴᱟ ᱧᱤᱫᱟᱹ ᱤᱧ ᱚᱱᱠᱟ ᱜᱤᱧ ᱛᱟᱦᱮᱱᱟ, ᱚᱱᱠᱟ ᱜᱮ ᱛᱩᱢᱫᱟᱜ ᱨᱩ ᱨᱮᱞᱮ ᱛᱟᱦᱮᱱᱟ, ᱚᱱᱠᱟ ᱥᱮᱨᱮᱧ ᱨᱮᱞᱮ ᱛᱟᱦᱮᱱᱟ᱾ ᱟᱨ ᱱᱤᱛ ᱦᱟᱹᱵᱤᱡ ᱛᱮ ᱟᱞᱮ ᱡᱟᱦᱟᱸ ᱛᱤᱱᱟᱹᱜ ᱟᱞᱮ ᱟᱹᱛᱩ ᱨᱮᱞᱮ ᱡᱟᱜᱟᱣ ᱠᱚᱣᱟ ᱥᱮ ᱟᱹᱛᱩ ᱨᱮ ᱪᱮᱫ ᱞᱮᱠᱟ ᱥᱮᱨᱮᱧ ᱢᱮᱱᱟᱜ ᱛᱟᱞᱮᱭᱟ, ᱤᱧ ᱢᱟᱧ ᱵᱟᱰᱟᱭ ᱜᱮ, ᱥᱟᱶ ᱥᱟᱶᱛᱮ ᱤᱧ ᱠᱷᱚᱱ ᱡᱩᱱᱤᱭᱟᱨ ᱡᱟᱦᱟᱸ ᱛᱤᱱᱟᱹᱜ ᱠᱚᱲᱟ ᱢᱮᱱᱟᱜ ᱠᱚᱣᱟ ᱡᱚᱛᱚ ᱠᱚ ᱵᱟᱰᱟᱭᱟ᱾ ᱱᱤᱭᱟᱹ ᱫᱚ ᱤᱧᱟᱹᱜ ᱵᱚᱞᱮ, ᱤᱧᱟᱹᱜ ᱢᱤᱫᱴᱮᱡ ᱤᱧ ᱪᱮᱫ ᱤᱧ ᱢᱮᱱᱟ, ᱱᱤᱭᱟᱹ ᱫᱚ ᱤᱧ ᱫᱚ ᱩᱯᱞᱚᱵᱽᱫᱷᱤ ᱫᱚ ᱵᱟᱹᱧ ᱢᱮᱱᱫᱟ, ᱢᱮᱱᱠᱷᱟᱱ ᱱᱚᱝᱠᱟ ᱜᱮ ᱡᱚᱛᱚ ᱦᱚᱲ ᱵᱚᱱ ᱪᱤᱠᱟᱹᱭ ᱢᱟ᱾ ᱢᱟᱱᱮ ᱢᱤᱫᱴᱮᱡ ᱢᱚᱡᱽ ᱥᱟᱸᱫᱮᱥ ᱪᱟᱞᱟᱜᱼᱟ᱾ ᱟᱨ ᱢᱤᱫᱴᱮᱡ ᱜᱟᱞᱟᱛ ᱥᱟᱸᱫᱮᱥ ᱪᱮᱫ ᱢᱮᱱᱟᱜᱼᱟ, ᱫᱤᱠᱩ ᱠᱚ ᱢᱮᱱᱟ, ᱟᱨ ᱱᱩᱠᱩ ᱫᱚ ᱧᱩ ᱵᱟᱞᱟ ᱯᱚᱨᱚᱵᱽ ᱠᱟᱱ ᱛᱟᱠᱚᱣᱟ, ᱧᱩ ᱠᱟᱛᱮ ᱠᱚ ᱜᱤᱛᱤᱡ ᱵᱟᱲᱟᱭᱟ, ᱚᱱᱟ ᱯᱚᱨᱚᱵᱽ ᱠᱟᱱ ᱛᱟᱠᱚᱣᱟ᱾ ᱢᱮᱱᱠᱷᱟᱱ ᱢᱤᱫᱴᱮᱱ ᱱᱤᱭᱟᱹ ᱫᱚ ᱟᱵᱚ ᱥᱟᱸᱫᱮᱥ ᱩᱫᱩᱜ ᱦᱩᱭᱩᱜ ᱛᱟᱵᱚᱱᱟ, ᱵᱟᱝ, ᱱᱤᱭᱟᱹ ᱫᱚ ᱵᱮᱜᱚᱨ ᱧᱩ ᱛᱮᱦᱚᱸ, ᱪᱚᱰᱚᱨ ᱠᱟᱱᱟ, ᱴᱷᱤᱠ ᱜᱮᱭᱟ, ᱵᱚᱸᱜᱟ ᱵᱩᱨᱩ ᱵᱚᱱ ᱪᱚᱰᱚᱨ ᱠᱚᱣᱟ, ᱟᱪᱪᱷᱤ ᱵᱟᱛ ᱠᱟᱱᱟ, ᱢᱮᱱᱠᱷᱟᱱ ᱛᱷᱚᱲᱟ ᱵᱚᱦᱩᱛ ᱵᱚᱱ ᱪᱮᱯᱮᱡ ᱵᱟᱲᱟ ᱠᱮᱫᱟ, ᱢᱮᱱᱠᱷᱟᱱ ᱟᱵᱚ ᱱᱚᱝᱠᱟ ᱱᱤᱨᱚᱲ ᱢᱚᱱᱮᱛᱮ ᱠᱮᱴᱮᱡ ᱛᱟᱦᱮᱸ ᱠᱟᱛᱮ ᱦᱚᱸ ᱯᱚᱨᱚᱵᱽ ᱵᱚᱱ ᱢᱟᱱᱟᱣ ᱫᱟᱲᱮᱭᱟᱜᱼᱟ᱾ ᱚᱱᱟᱛᱮ ᱟᱨᱦᱚᱸ ᱠᱚᱢ ᱥᱮ ᱠᱚᱢ ᱥᱟᱦᱮᱵᱽ ᱞᱮᱠᱟᱱ ᱦᱚᱲ ᱡᱩᱫᱤ ᱱᱤᱭᱟᱹ ᱯᱚᱨᱚᱵᱽ ᱨᱮ ᱛᱩᱢᱫᱟᱜ ᱵᱚᱱ ᱨᱩᱭᱟ ᱟᱨ ᱵᱮᱜᱚᱨ ᱠᱩᱴᱷᱟᱹᱬ ᱠᱟᱛᱮ ᱥᱟᱯᱷᱟ ᱥᱟᱹᱯᱷᱤ ᱵᱚᱱ ᱛᱟᱦᱮᱱᱟ, ᱛᱚᱵᱮ ᱮᱴᱟᱜ ᱦᱚᱲ ᱠᱚ ᱢᱮᱱᱟ, "ᱵᱟᱝ, ᱱᱤᱭᱟᱹ ᱯᱚᱨᱚᱵᱽ ᱫᱚ ᱵᱚᱞᱮ ᱥᱟᱯᱷᱟ ᱯᱚᱨᱚᱵᱽ ᱠᱟᱱ ᱛᱟᱠᱚᱣᱟ, ᱧᱩ ᱯᱚᱨᱚᱵᱽ, ᱜᱤᱛᱤᱡ ᱯᱚᱨᱚᱵᱽ ᱫᱚ ᱵᱟᱝ ᱠᱟᱱ ᱛᱟᱵᱚᱱᱟ᱾" ᱚᱱᱟᱛᱮ ᱡᱟᱦᱟᱸ ᱛᱤᱱᱟᱹᱜ ᱦᱚᱲ ᱜᱤᱧ ᱢᱮᱛᱟ, ᱧᱩ ᱠᱟᱛᱮ ᱫᱚ ᱛᱩᱢᱫᱟᱜ ᱦᱚᱸ ᱵᱚᱱ ᱜᱚᱜᱟ, ᱪᱮᱫᱟᱜ ᱡᱮ ᱛᱩᱢᱫᱟᱜ ᱦᱚᱸ ᱨᱟᱹᱯᱩᱫ ᱞᱮᱱᱠᱷᱟᱱ ᱟᱹᱰᱤ ᱟᱭᱢᱟ ᱱᱩᱠᱥᱟᱱ ᱦᱩᱭᱩᱜᱼᱟ᱾ ᱢᱟᱱᱮ ᱥᱚᱛᱮᱨ ᱵᱚᱱ ᱛᱟᱦᱮᱱᱟ, ᱡᱚᱢ ᱵᱚᱱ ᱧᱩᱭᱟᱵᱚᱱ, ᱧᱩ ᱫᱚ ᱠᱚᱢ ᱥᱮ ᱠᱚᱢ ᱠᱚᱢ ᱧᱚᱜ ᱜᱮ, ᱡᱚᱢ ᱵᱚᱱ ᱡᱟᱹᱥᱛᱤᱭᱟ ᱟᱨ ᱢᱚᱡᱽ ᱛᱮ ᱛᱩᱢᱫᱟᱜ ᱵᱚᱱ ᱨᱩᱭᱟ, ᱢᱚᱡᱽ ᱛᱮᱵᱚᱱ ᱨᱟᱹᱥᱠᱟᱹᱭ ᱢᱟ᱾ ᱦᱮᱸ᱾ ᱟᱨ ᱢᱤᱫᱴᱮᱱ ᱤᱧ, ᱱᱤᱛᱚᱜ ᱟᱢᱮᱢ ᱢᱮᱱ ᱠᱮᱜᱼᱟ ᱡᱮ ᱪᱷᱩᱴᱤ ᱵᱚᱱ ᱦᱟᱛᱟᱣᱟ, ᱡᱟᱦᱟᱸ ᱛᱤᱱᱟᱹᱜ ᱜᱮ ᱪᱟᱹᱠᱨᱤ ᱣᱟᱞᱟ ᱠᱟᱱᱟ ᱵᱚᱱ, ᱪᱷᱩᱴᱤ ᱵᱟᱝ ᱧᱟᱢᱚᱜ ᱨᱮᱦᱚᱸ 5 ᱫᱤᱱ ᱪᱷᱩᱴᱤ ᱵᱚᱱ ᱦᱟᱛᱟᱣ ᱢᱟ᱾ ᱛᱚ ᱤᱧ ᱢᱟ ᱱᱚᱝᱠᱟᱧ ᱵᱩᱡᱷᱟᱹᱣᱟ ᱡᱮ ᱱᱚᱝᱠᱟ ᱜᱮ ᱡᱩᱫᱤ ᱱᱤᱛᱚᱜ ᱡᱮᱥᱮ ᱟᱵᱚ ᱥᱟᱱᱛᱟᱲ ᱠᱚ ᱱᱚᱣᱟ ᱵᱷᱟᱨᱚᱛ ᱫᱤᱥᱚᱢ ᱨᱮ ᱟᱹᱰᱤ ᱜᱟᱱ ᱪᱟᱹᱠᱨᱤ ᱣᱟᱞᱟ ᱢᱮᱱᱟᱜ ᱠᱚᱣᱟ, ᱡᱟᱹᱱᱤᱡ ᱟᱫᱚ ᱵᱟᱝ ᱨᱮᱦᱚᱸ ᱤᱧ ᱢᱟᱱᱟᱣᱮᱫᱼᱟ ᱡᱩᱫᱤ 5000 ᱥᱮ 10,000 ᱜᱮ ᱪᱟᱹᱠᱨᱤ ᱣᱟᱞᱟ ᱢᱮᱱᱟᱜ ᱠᱚᱣᱟ, ᱡᱩᱫᱤ 10,000 ᱠᱚᱨᱢᱪᱟᱨᱤ ᱡᱩᱫᱤ ᱪᱷᱩᱴᱤ ᱠᱚ ᱦᱟᱛᱟᱣ ᱞᱮᱠᱷᱟᱱ ᱥᱚᱨᱠᱟᱨ ᱪᱮᱛᱟᱱ ᱨᱮ ᱤᱯᱷᱮᱠᱴ ᱵᱟᱝ ᱯᱟᱲᱟᱣ ᱫᱟᱲᱮᱭᱟᱜᱼᱟ? ᱥᱚᱨᱠᱟᱨ ᱪᱮᱛᱟᱱ ᱨᱮ ᱤᱯᱷᱮᱠᱴ ᱯᱟᱲᱟᱜ ᱠᱷᱟᱱ ᱜᱮ ᱛᱚᱵᱮ ᱥᱚᱨᱠᱟᱨᱮ ᱪᱮᱫᱟ᱾ ᱦᱳᱭ, ᱦᱳᱭ᱾ ᱥᱚᱨᱠᱟᱨᱮ ᱪᱮᱫᱟ ᱢᱟᱱᱮ ᱤᱱᱟᱹ ᱦᱚᱲ ᱪᱤᱠᱟᱹᱛᱮ ᱵᱟᱠᱚ ᱦᱮᱡ ᱞᱮᱱᱟ? ᱦᱳᱭ, ᱦᱳᱭ, ᱦᱳᱭ᱾ ᱟᱵᱚᱣᱟᱜ ᱱᱤᱛᱚᱜ ᱠᱟᱹᱦᱤ ᱩᱞᱞᱮᱠᱷ ᱜᱮ ᱵᱟᱹᱱᱩᱜ ᱛᱟᱵᱚᱱᱟ ᱵᱚᱞᱮ ᱟᱵᱚᱣᱟᱜ ᱯᱚᱨᱚᱵᱽ ᱦᱩᱭᱩᱜ ᱠᱟᱱᱟ᱾ ᱚᱱᱟ ᱫᱚ ᱟᱵᱚᱣᱟᱜ ᱠᱚᱢᱡᱳᱨᱤ ᱠᱟᱱᱟ᱾ ᱟᱵᱚ ᱥᱚᱨᱠᱟᱨ ᱴᱷᱮᱱ ᱫᱟᱵᱟᱵ ᱡᱚᱵ ᱵᱟᱵᱚᱱ ᱮᱢᱟ, ᱛᱟᱵ ᱛᱚᱠ ᱥᱚᱨᱠᱟᱨ ᱫᱚ ᱵᱟᱭ ᱪᱮᱫᱟ᱾ ᱦᱳᱭ, ᱦᱳᱭ, ᱦᱳᱭ᱾ ᱟᱵᱚ ᱡᱚᱵ ᱫᱟᱵᱟᱵ ᱵᱚᱱ ᱮᱢᱟ, ᱢᱮᱱᱠᱷᱟᱱ ᱥᱚᱨᱠᱟᱨ ᱢᱮᱱᱟ, "ᱵᱟ, ᱱᱩᱠᱩ ᱢᱤᱫᱴᱮᱱ ᱫᱷᱚᱨᱚᱢ ᱠᱚ ᱢᱟᱱᱟᱣᱮᱫ ᱠᱟᱱᱟ, ᱥᱮ ᱱᱩᱠᱩᱣᱟᱜ ᱯᱚᱨᱚᱵᱽ ᱢᱮᱱᱟᱜ ᱛᱟᱠᱚᱣᱟ, ᱟᱞᱟᱜᱽ ᱯᱚᱨᱚᱵᱽ ᱢᱮᱱᱟᱜ ᱛᱟᱠᱚᱣᱟ᱾" ᱦᱳᱭ᱾ ᱧᱮᱞ ᱠᱚᱢ, ᱡᱟᱦᱟᱸᱭ ᱡᱮᱱ ᱢᱮᱱᱟᱜ ᱠᱚᱣᱟ 2%, ᱩᱱᱠᱩᱣᱟᱜ ᱦᱟᱨ ᱯᱚᱨᱚᱵᱽ ᱨᱮ ᱪᱷᱩᱴᱤ ᱛᱟᱦᱮᱱᱟ᱾ ᱥᱮ ᱮᱴᱟᱜ ᱡᱟᱹᱛ ᱮᱢ ᱧᱮᱞ ᱠᱚᱣᱟ, ᱩᱱᱠᱩ ᱠᱚᱢ ᱜᱮᱭᱟ ᱠᱚ ᱦᱚᱲ, ᱢᱮᱱᱠᱷᱟᱱ ᱩᱱᱠᱩᱣᱟᱜ ᱡᱚᱛᱚ ᱯᱚᱨᱚᱵᱽ ᱨᱮ ᱯᱚᱨᱚᱵᱽ ᱛᱟᱦᱮᱱᱟ᱾ ᱟᱵᱚ ᱴᱷᱮᱱ ᱢᱩᱥᱞᱤᱢ ᱮᱢ ᱧᱮᱞ ᱠᱚᱣᱟ, ᱩᱱᱠᱩᱣᱟᱜ ᱠᱚᱢ ᱜᱮᱛᱟ ᱠᱚᱣᱟ ᱟᱵᱟᱫᱤ, ᱢᱮᱱᱠᱷᱟᱱ ᱩᱱᱠᱩᱣᱟᱜ ᱪᱷᱚᱴᱟ ᱥᱮ ᱪᱷᱚᱴᱟ ᱯᱚᱨᱚᱵᱽ ᱨᱮ ᱩᱱᱠᱩ ᱪᱷᱩᱴᱤ ᱠᱚ ᱧᱟᱢᱟ᱾ ᱦᱳᱭ, ᱦᱳᱭ, ᱦᱳᱭ᱾ ᱢᱮᱱᱠᱷᱟᱱ ᱟᱵᱚᱣᱟᱜ ᱱᱤᱭᱟᱹ ᱡᱩᱢᱤᱫ ᱵᱟᱝᱛᱮ ᱟᱵᱚ ᱡᱟᱦᱟᱸ ᱨᱮ ᱢᱮᱱᱟᱜᱼᱟ, ᱦᱟᱨ ᱯᱚᱭᱥᱟ ᱠᱟᱴᱟ ᱛᱮᱧ ᱪᱟᱞᱟᱜ ᱜᱮᱭᱟ᱾ ᱚᱱᱟ ᱠᱷᱟᱹᱛᱤᱨ ᱛᱮ ᱥᱚᱨᱠᱟᱨ ᱱᱤᱛᱚᱜ ᱛᱮ ᱵᱟᱭ ᱵᱩᱡᱽ ᱫᱟᱲᱮᱭᱟᱜ ᱠᱟᱱᱟ ᱵᱚᱞᱮ ᱱᱩᱠᱩᱣᱟᱜ ᱦᱚᱸ ᱵᱚᱞᱮ ᱯᱚᱨᱚᱵᱽ ᱠᱚ ᱢᱟᱱᱟᱣᱟ ᱢᱮᱱᱛᱮ᱾ ᱛᱚ ᱴᱷᱤᱠ ᱜᱮᱭᱟ, ᱟᱹᱰᱤ ᱵᱷᱟᱹᱜᱤ ᱠᱟᱛᱷᱟᱭ ᱢᱮᱱ ᱠᱮᱜᱼᱟ᱾ ᱡᱩᱫᱤ ᱥᱚᱦᱨᱟᱭ ᱧᱩᱛᱩᱢ ᱛᱮ ᱡᱩᱫᱤ ᱟᱵᱚ ᱪᱷᱩᱴᱤ ᱵᱚᱱ ᱚᱞ ᱞᱮᱠᱷᱟᱱ ᱟᱨ ᱵᱚᱱ 5 ᱫᱤᱱ ᱠᱟᱛᱮ ᱡᱚᱛᱚ ᱦᱚᱲ ᱡᱩᱫᱤ ᱡᱚᱛᱚ ᱡᱟᱦᱟᱸ ᱛᱤᱱᱟᱹᱜ ᱜᱮ ᱢᱮᱱᱟᱜ ᱵᱚᱱᱟ, ᱡᱟᱦᱟᱸ ᱛᱤᱱᱟᱹᱜ ᱵᱚᱱ ᱠᱟᱹᱢᱤ ᱠᱟᱱᱟ, ᱪᱟᱦᱮ ᱨᱮᱞᱣᱮ ᱨᱮᱵᱚᱱ ᱠᱟᱹᱢᱤ ᱠᱟᱱ, ᱪᱟᱦᱮ ᱟᱨᱦᱚᱸ ᱮᱴᱟᱜ ᱵᱤᱵᱷᱟᱜᱽ ᱨᱮᱵᱚᱱ ᱠᱟᱹᱢᱤ ᱠᱟᱱ, ᱡᱚᱛᱚ ᱦᱚᱲ ᱡᱩᱫᱤ ᱚᱱᱠᱟ ᱪᱷᱩᱴᱤ ᱵᱚᱱ ᱦᱟᱛᱟᱣᱟ, ᱛᱚ ᱥᱚᱨᱠᱟᱨ ᱪᱮᱛᱟᱱ ᱨᱮᱦᱚᱸ ᱢᱤᱫᱴᱮᱱ ᱯᱨᱮᱥᱟᱨ ᱵᱮᱱᱟᱜᱼᱟ᱾ ᱪᱮᱫᱟᱜ ᱥᱮ ᱟᱹᱰᱤ ᱜᱟᱱ ᱚᱯᱷᱤᱥᱟᱨᱥ ᱠᱚ ᱥᱮ ᱟᱨᱦᱚᱸ ᱮᱴᱟᱜ ᱠᱮᱴᱮᱜᱚᱨᱤ ᱨᱮᱱ ᱡᱟᱦᱟᱸᱭ ᱠᱚ ᱪᱟᱹᱠᱨᱤ ᱠᱟᱱᱟ, ᱛᱚ ᱩᱱᱠᱩ ᱪᱟᱹᱠᱨᱤ ᱨᱮ ᱵᱟᱠᱚ ᱪᱟᱞᱟᱜᱼᱟ, ᱫᱚᱯᱛᱚᱨ ᱵᱟᱠᱚ ᱪᱟᱞᱟᱜᱼᱟ, ᱡᱟᱦᱟᱸ ᱠᱚ ᱡᱩᱫᱤ ᱯᱷᱮᱠᱴᱨᱤ ᱨᱮ ᱠᱟᱹᱢᱤ ᱠᱟᱱᱟ ᱚᱸᱰᱮ ᱵᱟᱭ ᱪᱟᱞᱟᱜᱼᱟ᱾ ᱛᱚ ᱥᱚᱨᱠᱟᱨ ᱦᱚᱸ ᱦᱩᱫᱤᱥ ᱦᱩᱭᱩᱜ ᱛᱟᱭᱟ ᱥᱮ ᱠᱳᱢᱯᱟᱱᱤ ᱣᱟᱞᱟ ᱦᱚᱸ ᱦᱩᱫᱤᱥ ᱦᱩᱭᱩᱜ ᱛᱟᱠᱚᱣᱟ, ᱡᱚᱛᱚ ᱜᱮ ᱦᱩᱫᱤᱥ ᱦᱩᱭᱩᱜ ᱛᱟᱠᱚᱣᱟ ᱡᱮ ᱱᱩᱠᱩ ᱪᱷᱩᱴᱤ ᱮᱢ ᱞᱟᱹᱠᱛᱤ ᱠᱟᱱᱟ, ᱟᱨ ᱵᱟᱝᱠᱷᱟᱱ ᱫᱚ ᱟᱹᱰᱤ ᱫᱤᱱ ᱯᱷᱮᱠᱴᱨᱤ ᱨᱮᱱᱟᱜ ᱠᱟᱹᱢᱤ ᱦᱚᱸ ᱵᱟᱫᱷᱤᱛᱚᱜᱼᱟ ᱥᱮ ᱥᱚᱨᱠᱟᱨᱤ ᱠᱟᱨᱭᱟᱞᱚᱭ ᱨᱮᱱᱟᱜ ᱠᱟᱹᱢᱤ ᱦᱚᱸ ᱵᱟᱫᱷᱤᱛᱚᱜᱼᱟ᱾ ᱛᱚ ᱚᱱᱟ ᱤᱭᱟᱹᱛᱮ ᱱᱤᱭᱟᱹ ᱜᱮ ᱤᱧ ᱦᱚᱧ ᱢᱮᱱᱟ ᱡᱮ ᱡᱚᱛᱚ ᱦᱚᱲ ᱟᱯᱱᱟᱨᱟᱜ ᱯᱚᱨᱚᱵᱽ ᱨᱮᱫᱚ ᱵᱚᱱ ᱦᱤᱡᱩᱜ ᱢᱟ᱾ ᱟᱨ ᱱᱩᱭᱮ ᱢᱮᱱ ᱠᱮᱫ ᱞᱮᱠᱟ ᱡᱮ ᱪᱟᱹᱠᱨᱤᱭᱟᱹ ᱦᱚᱲ ᱦᱚᱸ, ᱞᱟᱹᱴᱩ ᱦᱚᱲ ᱦᱚᱸ, ᱡᱟᱦᱟᱸ ᱞᱟᱹᱴᱩ ᱞᱟᱹᱴᱩ ᱯᱚᱫᱽ ᱨᱮ ᱢᱮᱱᱟᱜ ᱯᱮ ᱨᱮᱦᱚᱸ, ᱟᱯᱮ ᱦᱚᱸ ᱦᱮᱡ ᱠᱟᱛᱮ ᱱᱚᱰᱮ ᱥᱚᱦᱨᱟᱭ ᱨᱮᱱᱟᱜ ᱨᱟᱹᱥᱠᱟᱹᱭ ᱛᱟᱵᱚᱱ ᱯᱮ, ᱛᱩᱢᱫᱟᱜ ᱨᱩᱭ ᱛᱟᱵᱚᱱ ᱯᱮ᱾ ᱦᱮᱸ, ᱟᱨ ᱵᱟᱠᱷᱟᱱ ᱫᱚ ᱱᱤᱛᱚᱜ ᱫᱷᱟᱹᱵᱤᱡ ᱫᱚ ᱱᱚᱣᱟ ᱟᱵᱚᱣᱟᱜ ᱥᱚᱦᱨᱟᱭ ᱫᱚ ᱱᱚᱝᱠᱟᱣ ᱠᱟᱱᱟ ᱡᱮ ᱱᱚᱣᱟ ᱫᱚ ᱦᱟᱺᱰᱤ ᱢᱟᱛᱟᱞᱟᱜ ᱤᱭᱟᱹ ᱠᱟᱱᱟ, ᱯᱚᱨᱚᱵᱽ ᱠᱟᱱᱟ, ᱥᱮ ᱩᱱᱠᱩ ᱜᱮ ᱛᱩᱢᱫᱟᱜ ᱫᱚᱠᱚ ᱨᱩᱭᱟ ᱢᱟᱛᱟᱞ ᱜᱮ᱾ ᱪᱮᱫᱟᱜ ᱥᱮ ᱱᱤᱛᱚᱜ ᱧᱮᱞᱚᱜ ᱠᱟᱱᱟ ᱡᱟᱹᱥᱛᱤ ᱠᱟᱭ ᱢᱟᱛᱟᱞᱚᱜᱼᱟ ᱠᱚ, ᱵᱩᱞ ᱠᱚᱜᱼᱟ ᱠᱚ, ᱩᱱ ᱜᱷᱟᱹᱲᱤᱡ ᱜᱮ ᱢᱟᱱᱮ ᱛᱩᱢᱫᱟᱜ ᱫᱚᱠᱚ ᱨᱩᱭᱫᱟ, ᱥᱚᱛᱮᱞ ᱨᱮᱫᱚ ᱵᱟᱠᱚ ᱨᱩᱭᱫᱟ᱾ ᱚᱱᱟᱛᱮ ᱥᱚᱛᱮᱞ ᱨᱮ ᱨᱩᱭ ᱛᱟᱵᱚᱱ ᱯᱮ᱾ ᱡᱟᱦᱟᱸ ᱛᱤᱱᱟᱹᱜ ᱜᱮ ᱥᱮᱬᱟ ᱥᱮᱬᱟ ᱦᱚᱲ ᱢᱮᱱᱟᱜ ᱯᱮ ᱛᱟᱵᱚᱱᱟ, ᱥᱟᱦᱮᱵᱽ ᱞᱮᱠᱟᱱ ᱦᱚᱲ ᱢᱮᱱᱟᱜ ᱯᱮ ᱛᱟᱵᱚᱱᱟ, ᱪᱟᱹᱠᱨᱤ ᱠᱟᱱ ᱛᱟᱵᱚᱱᱟ ᱯᱮ ᱩᱱᱠᱩ ᱠᱚ, ᱥᱮ ᱟᱨᱦᱚᱸ ᱮᱴᱟᱜ ᱢᱟᱱᱮ ᱥᱮᱬᱟ ᱧᱚᱜ ᱯᱚᱫᱽ ᱨᱮ ᱢᱮᱱᱟᱜ ᱯᱮ ᱛᱟᱵᱚᱱᱟ, ᱥᱮ ᱚᱱᱠᱟᱱᱟᱜ ᱯᱮ ᱠᱟᱹᱢᱤᱭᱮᱫ ᱛᱟᱵᱚᱱᱟ, ᱛᱚ ᱩᱱᱠᱩ ᱠᱚ᱾ ᱠᱟᱛᱷᱟ ᱱᱚᱣᱟᱧ ᱟᱴᱠᱟᱨ ᱠᱮᱫ ᱛᱟᱭᱟ, ᱡᱮᱢᱚᱱ ᱱᱤᱛᱚᱜ ᱱᱟᱣᱟ ᱠᱚᱲᱟ ᱠᱩᱲᱤ ᱦᱚᱸ ᱥᱚᱦᱨᱟᱭ ᱥᱮᱫ ᱱᱚᱣᱟ ᱤᱭᱟᱹ ᱛᱮᱠᱚ ᱨᱤᱡᱷᱟᱹᱣ ᱠᱟᱱᱟ, ᱥᱚᱦᱨᱟᱭ ᱯᱚᱨᱚᱵᱽ ᱟᱨ ᱡᱟᱹᱥᱛᱤ ᱵᱮᱥ ᱪᱮᱠᱟ ᱛᱮᱠᱚ, ᱪᱮᱫᱟᱜ ᱠᱚ ᱵᱩᱡᱷᱟᱹᱣᱟ? ᱪᱮᱫᱟᱜ ᱥᱮ ᱱᱤᱛᱚᱜ ᱠᱚᱞᱮᱡᱽ ᱨᱮᱦᱚᱸ ᱢᱟᱱᱟᱜ ᱠᱟᱱᱟ ᱱᱚᱣᱟ, ᱠᱚᱞᱮᱡᱽ ᱨᱮ ᱢᱟᱱᱟᱜ ᱠᱟᱱᱟ, ᱤᱭᱩᱱᱤᱵᱷᱟᱨᱥᱤᱴᱤ ᱨᱮ ᱢᱟᱱᱟᱜ ᱠᱟᱱᱟ, ᱟᱨᱦᱚᱸ ᱚᱱᱠᱟ ᱵᱟᱡᱟᱨ ᱠᱚᱨᱮ ᱢᱟᱱᱟᱜ ᱠᱟᱱᱟ᱾ ᱛᱚ ᱚᱸᱰᱮ ᱢᱟ ᱟᱹᱰᱤ ᱨᱟᱹᱥᱠᱟᱹ ᱟᱛᱮ ᱠᱚ ᱪᱟᱞᱟᱜ ᱠᱟᱱ ᱜᱮᱭᱟ ᱠᱚ, ᱫᱷᱩᱛᱤ ᱠᱟᱛᱮ ᱠᱚ ᱪᱟᱞᱟᱜ ᱠᱟᱱᱟ ᱠᱚ, ᱨᱟᱹᱥᱠᱟᱹᱭᱮᱫᱼᱟ ᱠᱚ, ᱠᱩᱲᱤ ᱜᱤᱫᱽᱨᱟᱹ ᱦᱚᱸᱠᱚ ᱪᱟᱞᱟᱜ ᱠᱟᱱᱟ, ᱚᱸᱰᱮ ᱠᱚ ᱮᱱᱮᱡ ᱠᱟᱱᱟ ᱠᱚ, ᱨᱟᱹᱥᱠᱟᱹᱭᱮᱫᱼᱟ ᱠᱚ᱾ ᱢᱮᱱᱠᱷᱟᱱ ᱚᱱᱟᱜᱮ ᱧᱮᱞᱚᱜ ᱠᱟᱱᱟ ᱡᱮ ᱩᱱᱠᱩ ᱫᱚ ᱟᱹᱛᱩ ᱨᱮ ᱦᱮᱡ ᱠᱟᱛᱮ ᱫᱚ ᱦᱟᱸᱜ ᱩᱱᱠᱩ ᱫᱚ ᱚᱱᱟ ᱥᱚᱦᱨᱟᱭ ᱨᱮᱱᱟᱜ ᱡᱟᱦᱟᱸ ᱠᱟᱹᱢᱤ ᱦᱚᱨᱟ ᱠᱟᱱᱟ, ᱡᱟᱦᱟᱱᱟᱜ ᱜᱮ ᱮᱱᱮᱡ ᱥᱮᱨᱮᱧ ᱥᱮ ᱮᱴᱟᱜᱟᱜ, ᱚᱱᱟᱨᱮ ᱩᱱᱟᱹᱜ ᱵᱟᱠᱚ ᱥᱮᱞᱮᱫᱚᱜ ᱠᱟᱱᱟ᱾ ᱛᱚ ᱫᱚᱨᱠᱟᱨᱚᱜ ᱠᱟᱱᱟ ᱱᱤᱛᱚᱜ ᱩᱱᱠᱩ ᱡᱮᱢᱚᱱ ᱟᱹᱛᱩ ᱨᱮ ᱦᱮᱡ ᱠᱟᱛᱮ ᱦᱚᱸ ᱚᱱᱟ ᱠᱚᱨᱮ ᱠᱚ ᱥᱮᱞᱮᱫᱚᱜ ᱟᱨ 5 ᱠᱤ 5 ᱫᱤᱱ ᱨᱮᱱᱟᱜ ᱢᱚᱦᱚᱛᱛᱚ ᱚᱱᱟ ᱠᱚ ᱵᱟᱰᱟᱭ ᱧᱟᱢ ᱟᱨ ᱠᱚ ᱚᱱᱟ ᱨᱮᱠᱚ ᱥᱮᱞᱮᱫᱚᱜ ᱢᱟ᱾ ᱛᱚ ᱴᱷᱤᱠ ᱜᱮᱭᱟ, ᱱᱤᱭᱟᱹ ᱜᱮ ᱢᱮᱱ ᱠᱟᱛᱮ ᱜᱮ ᱱᱤᱛᱟᱜ ᱵᱷᱤᱰᱤᱭᱳ ᱫᱚᱧ ᱢᱩᱪᱟᱹᱫ ᱮᱫ ᱛᱟᱵᱚᱱᱟ᱾ ᱢᱟ ᱪᱮᱫ ᱞᱮᱠᱟ ᱯᱮ ᱵᱩᱡᱷᱟᱹᱣ ᱠᱮᱜᱼᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱢᱩᱪᱟᱹᱫ ᱡᱚᱦᱟᱨ᱾